ᱥᱩᱨ ᱠᱷᱚᱱ ᱥᱟᱺᱜᱤᱧ ᱛᱮᱭ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱭᱢᱟ ᱪᱮᱛᱟᱜ ᱫᱤᱱ ᱯᱟᱨᱚᱢᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚᱭ ᱛᱮᱧ ᱠᱟᱥᱛᱟᱜᱼᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱱᱤᱛ ᱫᱚᱧ ᱞᱟᱸᱜᱟ ᱪᱟᱵᱟᱣᱟᱠᱟᱱ, ᱱᱤᱛ ᱜᱮᱧ ᱨᱩᱣᱟᱹᱲᱟ᱾ ᱩᱱᱤ ᱫᱩᱞᱟᱹᱲ ᱨᱮᱧ ᱵᱤᱥᱣᱟᱥᱚᱜ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱫᱩᱞᱟᱹᱲ ᱛᱮ ᱯᱨᱚᱵᱷᱩᱧ ᱨᱩᱣᱟᱹᱲᱟ᱾ ᱯᱟᱹᱛᱭᱟᱹᱣ ᱟᱨ ᱢᱚᱱ ᱱᱤᱡᱚᱨ ᱜᱮᱛᱤᱧ ᱫᱟᱲᱮ ᱚᱪᱚᱧ ᱢᱮ, ᱫᱟᱲᱮ ᱟᱨ ᱟᱥ ᱟᱨᱚᱭ ᱛᱤᱧ ᱢᱮ, ᱯᱨᱚᱵᱷᱩᱧ ᱨᱩᱣᱟᱹᱲ ᱠᱟᱱ᱾ ᱨᱩᱣᱟᱹᱲᱟᱹᱧ ᱚᱲᱟᱜ ᱛᱮ ᱟᱨ ᱵᱟᱹᱧ ᱱᱤᱜᱷᱟᱹᱣ ᱢᱮ᱾ ᱟᱹᱨᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱢᱤᱫᱴᱮᱱ ᱦᱚᱲ ᱠᱟᱛᱷᱟᱭ ᱢᱤᱫ ᱫᱚᱢ ᱡᱮᱦᱮᱞ ᱛᱮ ᱪᱟᱞᱟᱣ ᱮᱱᱟ, ᱡᱮᱦᱮᱞ ᱨᱮᱱ ᱦᱚᱲ ᱠᱚ ᱧᱮᱞ᱾ ᱟᱫᱚ ᱵᱚᱱ ᱵᱟᱰᱟᱭ ᱜᱮᱭᱟ, ᱡᱮᱦᱮᱞ ᱨᱮᱫᱚ ᱩᱱᱠᱩ ᱦᱚᱲ ᱠᱚ ᱛᱟᱦᱮᱱᱟ ᱡᱟᱦᱟᱸᱭ ᱫᱚ ᱥᱟᱹᱡᱟᱹᱭ ᱠᱚ ᱧᱟᱢ ᱟᱠᱟᱫ᱾ ᱟᱫᱚ ᱱᱩᱭ ᱦᱚᱲ ᱛᱤᱨᱮ ᱪᱟᱞᱟᱣ ᱮᱱᱟ, ᱪᱟᱞᱟᱣ ᱠᱟᱛᱮ ᱧᱮᱞ ᱠᱮᱫᱟ ᱢᱤᱫᱴᱮᱡ ᱠᱟᱸᱫᱷᱟ ᱨᱮ ᱦᱚᱲᱮ ᱧᱮᱞ ᱠᱮᱫ ᱠᱚᱣᱟ᱾ ᱚᱸᱰᱮ ᱫᱚ ᱩᱱᱠᱩ ᱫᱚ ᱫᱟᱠᱟ ᱠᱚ ᱮᱢ ᱟᱠᱟᱫ ᱠᱚᱣᱟ, ᱫᱟᱠᱟ ᱡᱚᱢ ᱞᱟᱹᱜᱤᱫ ᱫᱟᱠᱟ ᱠᱚ ᱮᱢ ᱟᱠᱟᱫ ᱠᱚᱣᱟ᱾ ᱟᱨ ᱩᱱᱠᱩᱣᱟᱜ ᱛᱤ ᱨᱮ ᱢᱤᱢᱤᱫ ᱜᱚᱴᱮᱡ ᱠᱟᱛᱮ ᱪᱟᱢᱚᱪ ᱢᱮᱱᱟᱜᱼᱟ᱾ ᱢᱮᱱᱠᱷᱟᱱ ᱡᱮᱦᱮᱛᱩ ᱩᱱᱠᱩ ᱫᱚ ᱥᱟᱹᱡᱟᱹᱭ ᱠᱚ ᱮᱢ ᱟᱠᱟᱫ ᱠᱚᱣᱟ, ᱚᱱᱟ ᱤᱭᱟᱹᱛᱮ ᱩᱱᱠᱩᱣᱟᱜ ᱛᱤ ᱫᱚ ᱱᱚᱝᱠᱟᱛᱮ ᱮᱠᱫᱚᱢ ᱠᱚ ᱛᱚᱞ ᱛᱤᱭᱟᱹᱨ ᱟᱠᱟᱫᱟ᱾ ᱱᱚᱰᱮ ᱵᱩᱡᱽ ᱠᱟᱜ ᱢᱮ, ᱤᱧᱟᱹᱜ ᱛᱤ ᱨᱮ ᱱᱚᱰᱮ ᱡᱩᱫᱤ ᱢᱤᱫᱴᱮᱡ ᱵᱟᱛᱟᱢ ᱞᱟᱜᱟᱣ ᱞᱮᱠᱷᱟᱡ ᱟᱨ ᱱᱚᱰᱮ ᱟᱨ ᱱᱚᱰᱮᱢ ᱛᱚᱞ ᱞᱮᱠᱷᱟᱡ, ᱱᱚᱣᱟ ᱫᱚ ᱛᱤᱭᱟᱹᱨ ᱜᱮ ᱛᱟᱦᱮᱱᱟ᱾ ᱱᱚᱣᱟ ᱛᱤ ᱫᱚ ᱱᱚᱛᱮᱧ ᱵᱟᱹᱧ ᱟᱹᱜᱩ ᱫᱟᱲᱮᱭᱟᱜᱼᱟ, ᱮᱱᱛᱮ ᱛᱤ ᱫᱚ ᱛᱤᱭᱟᱹᱨ ᱜᱮ᱾ ᱫᱟᱠᱟ ᱠᱚ ᱮᱢ ᱟᱠᱟᱫ ᱠᱚᱣᱟ ᱟᱨ ᱩᱱᱠᱩᱣᱟᱜ ᱛᱤ ᱨᱮ ᱪᱟᱢᱚᱪ ᱦᱚᱸᱠᱚ ᱮᱢ ᱟᱠᱟᱫ ᱠᱚᱣᱟ ᱡᱚᱢ ᱞᱟᱹᱜᱤᱫ, ᱢᱮᱱᱠᱷᱟᱡ ᱱᱚᱣᱟ ᱛᱤ, ᱵᱟᱱᱟᱨ ᱛᱤ ᱫᱚ ᱱᱚᱝᱠᱟ ᱜᱮᱠᱚ ᱛᱚᱞ ᱛᱤᱭᱟᱹᱨ ᱟᱠᱟᱫ ᱛᱟᱠᱚᱣᱟ᱾ ᱟᱫᱚ ᱩᱱᱠᱩ ᱫᱚ ᱠᱚ ᱠᱩᱨᱩᱢᱩᱴᱩᱭᱮᱫᱟ, ᱚᱱᱟ ᱚᱠᱟ ᱫᱟᱠᱟ ᱠᱚ ᱮᱢ ᱟᱠᱟᱫ ᱠᱚ, ᱚᱱᱟ ᱡᱚᱢ ᱞᱟᱹᱜᱤᱫ ᱠᱚ ᱠᱩᱨᱩᱢᱩᱴᱩᱭᱮᱫᱟ᱾ ᱪᱟᱢᱚᱪ ᱢᱟᱠᱚ ᱥᱟᱵ ᱟᱠᱟᱫ ᱜᱮ, ᱥᱟᱢᱱᱮ ᱨᱮ ᱫᱟᱠᱟ ᱦᱚᱸ ᱢᱮᱱᱟᱜ ᱜᱮ, ᱢᱮᱱᱠᱷᱟᱱ ᱪᱟᱢᱚᱪ ᱨᱮ ᱫᱟᱠᱟ ᱠᱚ ᱫᱚᱦᱚ ᱠᱟᱛᱮ ᱢᱚᱪᱟ ᱴᱷᱮᱡ ᱛᱚ ᱵᱟᱠᱚ ᱟᱹᱜᱩ ᱫᱟᱲᱮᱭᱟᱜ ᱠᱟᱱᱟ᱾ ᱟᱫᱚ ᱩᱱᱠᱩ ᱫᱚ ᱞᱟᱜᱟᱣᱟ ᱢᱮᱱᱟᱜ ᱠᱚᱣᱟ, ᱠᱚ ᱡᱚᱢ ᱞᱟᱹᱜᱤᱫ ᱠᱚ ᱠᱩᱨᱩᱢᱩᱴᱩᱭᱮᱫᱟ᱾ ᱫᱟᱠᱟ ᱦᱚᱸ ᱢᱮᱱᱟᱜ ᱜᱮᱭᱟ, ᱟᱹᱰᱤ ᱥᱤᱵᱤᱞ ᱠᱚ ᱫᱟᱠᱟᱣ ᱟᱠᱟᱫ ᱠᱚᱣᱟ, ᱟᱨ ᱪᱟᱢᱚᱪ ᱦᱚᱸ ᱢᱮᱱᱟᱜ ᱜᱮᱭᱟ, ᱨᱮᱸᱜᱮᱡ ᱦᱚᱸ ᱨᱮᱸᱜᱮᱡ ᱟᱠᱟᱫ ᱠᱚᱣᱟ, ᱢᱮᱱᱠᱷᱟᱡ ᱛᱤ ᱫᱚᱠᱚ ᱛᱚᱞ ᱥᱚᱡᱷᱮ ᱟᱠᱟᱫ ᱛᱟᱠᱚ ᱤᱭᱟᱹᱛᱮ ᱩᱱᱠᱩ ᱫᱚ ᱫᱟᱠᱟ ᱫᱚ ᱡᱚᱢ ᱜᱮ ᱵᱟᱠᱚ ᱡᱚᱢ ᱫᱟᱲᱮᱭᱟᱜ ᱠᱟᱱᱟ᱾ ᱟᱫᱚ ᱩᱱᱠᱩ ᱫᱚ ᱞᱟᱜᱟ ᱦᱩᱣᱟ ᱢᱮᱱᱟᱜ ᱠᱚᱣᱟ, ᱚᱱᱟ ᱡᱚᱢ ᱞᱟᱹᱜᱤᱫ ᱠᱚ ᱠᱩᱨᱩᱢᱩᱴᱩᱭᱮᱫᱟ, ᱟᱭᱢᱟ ᱨᱚᱠᱚᱢ ᱛᱮ ᱡᱚᱢ ᱞᱟᱹᱜᱤᱫ ᱠᱚ ᱠᱩᱨᱩᱢᱩᱴᱩᱭᱮᱫᱟ᱾ ᱛᱚᱵᱮ ᱤᱱᱟᱹ ᱧᱮᱞ ᱵᱟᱲᱟ ᱠᱟᱛᱮ ᱫᱚᱥᱟᱨᱟᱜ ᱠᱟᱸᱫᱷᱟ ᱛᱮ ᱪᱟᱞᱟᱣ ᱮᱱᱟ, ᱟᱨ ᱫᱚᱥᱟᱨᱟᱜ ᱠᱟᱸᱫᱷᱟ ᱨᱮᱦᱚᱸᱭ ᱧᱮᱞ ᱠᱮᱫᱟ, ᱦᱮᱸ, ᱚᱸᱰᱮ ᱦᱚᱸ ᱚᱱᱠᱟ ᱜᱮ ᱮᱠᱫᱚᱢ ᱥᱮᱢ ᱥᱤᱪᱩᱭᱮᱥᱚᱱ ᱜᱮ, ᱚᱱᱠᱟ ᱜᱮ ᱛᱤ ᱠᱚ ᱛᱚᱞ ᱟᱠᱟᱫ ᱛᱟᱠᱚᱣᱟ ᱵᱟᱛᱟ ᱨᱮ, ᱛᱚᱞ ᱥᱚᱡᱷᱮ ᱟᱠᱟᱫ ᱛᱟᱠᱚᱣᱟ ᱠᱚ, ᱪᱟᱢᱚᱪ ᱠᱚ ᱮᱢ ᱟᱠᱟᱫ ᱠᱚᱣᱟ, ᱥᱤᱵᱤᱞ ᱥᱤᱵᱤᱞ ᱫᱟᱠᱟ ᱠᱚ ᱞᱩ ᱟᱠᱟᱫ ᱠᱚᱣᱟ᱾ ᱢᱮᱱᱠᱷᱟᱱ ᱱᱚᱰᱮ ᱫᱚ ᱢᱤᱫᱴᱮᱱ ᱡᱩᱫᱟᱹ ᱡᱤᱱᱤᱥ ᱱᱩᱭ ᱦᱚᱲᱮ ᱧᱮᱞ ᱠᱮᱫᱟ᱾ ᱱᱚᱣᱟᱴᱟᱜ ᱨᱩᱢ ᱨᱮᱱ ᱦᱚᱲ ᱫᱚ ᱪᱮᱫ ᱠᱚ ᱪᱤᱠᱟᱹᱭᱮᱫᱟ? ᱱᱩᱭᱴᱟᱜ ᱦᱚᱲ ᱡᱟᱦᱟᱸᱭ ᱫᱚ ᱱᱚᱣᱟ ᱱᱟᱠᱷᱟ ᱨᱮ ᱫᱩᱲᱩᱵ ᱟᱠᱟᱱ, ᱢᱟᱱ ᱞᱮ ᱤᱧ ᱱᱚᱰᱮᱧ ᱫᱩᱲᱩᱵ ᱟᱠᱟᱱ, ᱤᱧ ᱱᱟᱠᱷᱟ ᱨᱮ ᱡᱟᱦᱟᱸᱭ ᱫᱩᱲᱩᱵ ᱟᱠᱟᱱ ᱦᱚᱲ ᱫᱚ ᱟᱭᱟᱜ ᱫᱟᱠᱟ ᱚᱱᱟ ᱪᱟᱢᱚᱪ ᱛᱮ, ᱚᱱᱟ ᱪᱟᱢᱚᱪ ᱨᱮ ᱨᱟᱠᱟᱵ ᱠᱟᱛᱮ ᱟᱡ ᱥᱟᱢᱱᱮ ᱨᱮ ᱡᱟᱦᱟᱸᱭ ᱢᱮᱱᱟᱭ ᱩᱱᱤ ᱟᱡᱚᱣᱟᱭ ᱠᱟᱱᱟ, ᱟᱨ ᱩᱱᱤ ᱥᱟᱢᱟᱝ ᱨᱮ ᱡᱟᱦᱟᱸᱭ ᱫᱩᱲᱩᱵ ᱟᱠᱟᱱ ᱩᱱᱤ ᱫᱚ ᱟᱭᱟᱜ ᱫᱟᱠᱟ ᱚᱱᱟ ᱪᱟᱢᱚᱪ ᱨᱮ ᱨᱟᱠᱟᱵ ᱠᱟᱛᱮ ᱤᱧ ᱢᱟᱱᱞᱮ ᱟᱡᱚᱣᱟᱹᱧ ᱠᱟᱱᱟ ᱥᱮ ᱱᱚᱣᱟ ᱱᱟᱠᱷᱟ ᱨᱮᱱᱮ ᱟᱡᱚᱣᱟᱭ ᱠᱟᱱᱟ᱾ ᱟᱨ ᱱᱚᱝᱠᱟᱛᱮ ᱱᱩᱠᱩ ᱫᱚ ᱟᱹᱰᱤ ᱢᱚᱡᱽ ᱠᱚ ᱡᱚᱢ ᱮᱫᱟ᱾ ᱱᱩᱭ ᱫᱚ ᱦᱟᱹᱱᱤ ᱟᱡᱚᱣᱟᱭ ᱠᱟᱱᱟ ᱟᱨ ᱩᱱᱤ ᱫᱚ ᱱᱩᱭᱮ ᱟᱡᱚᱣᱟᱭ ᱠᱟᱱᱟ᱾ ᱢᱮᱱᱠᱷᱟᱱ ᱯᱟᱹᱦᱤᱞᱟᱜ ᱠᱟᱸᱫᱷᱟ ᱨᱮᱱ ᱦᱚᱲ ᱫᱚ ᱟᱠᱚ ᱛᱮᱜᱮ ᱡᱚᱢ ᱞᱟᱹᱜᱤᱫ ᱟᱯᱱᱟᱨ ᱛᱮᱠᱚ ᱠᱩᱨᱩᱢᱩᱴᱩᱭᱮᱫᱟ, ᱟᱨ ᱠᱩᱨᱩᱢᱩᱴᱩ ᱠᱩᱨᱩᱢᱩᱴᱩ ᱨᱮᱜᱮ ᱢᱮᱱᱟᱜ ᱠᱚᱣᱟ, ᱢᱮᱱᱠᱷᱟᱱ ᱡᱚᱢ ᱫᱚ ᱵᱟᱠᱚ ᱡᱚᱢ ᱫᱟᱲᱮᱭᱟᱜ ᱠᱟᱱᱟ᱾ ᱢᱮᱱᱠᱷᱟᱱ ᱫᱚᱥᱟᱨᱟᱜ ᱠᱟᱸᱫᱷᱟ ᱨᱮᱱ ᱦᱚᱲ ᱫᱚ ᱪᱮᱫ ᱠᱚ ᱪᱤᱠᱟᱹᱭᱮᱫᱟ? ᱜᱚᱲᱚ ᱜᱚᱯᱚᱲᱚᱜ ᱠᱟᱱᱟ ᱠᱚ᱾ ᱱᱩᱭ ᱫᱚ ᱦᱟᱹᱱᱤ ᱟᱡᱚᱣᱟᱭ ᱠᱟᱱᱟ ᱟᱨ ᱦᱟᱹᱱᱤ ᱫᱚ ᱱᱩᱭᱮ ᱟᱡᱚᱣᱟᱭ ᱠᱟᱱᱟ, ᱟᱨ ᱱᱚᱝᱠᱟᱛᱮ ᱩᱱᱠᱩ ᱫᱚ ᱫᱟᱠᱟ ᱠᱚ ᱡᱚᱢ ᱫᱟᱲᱮᱭᱟᱜ ᱠᱟᱱᱟ᱾ ᱛᱚᱵᱮ ᱡᱩᱫᱤ ᱵᱚᱱ ᱢᱮᱱ ᱞᱮᱠᱷᱟᱡ, ᱱᱚᱣᱟ ᱫᱷᱟᱹᱨᱛᱤ ᱫᱚ ᱮᱠᱪᱩᱭᱮᱞᱤ ᱢᱤᱫᱴᱮᱡ ᱢᱚᱡᱽ ᱡᱟᱭᱜᱟ ᱵᱚᱱ ᱵᱮᱱᱟᱣ ᱫᱟᱲᱮᱭᱟᱜᱼᱟ ᱡᱩᱫᱤ ᱤᱥᱥᱚᱨᱟᱜ ᱱᱤᱭᱚᱢ ᱞᱮᱠᱟᱛᱮ ᱵᱚᱱ ᱪᱟᱞᱟᱜᱼᱟ᱾ ᱛᱮᱦᱮᱧ ᱵᱚᱱ ᱧᱮᱞ ᱮᱫᱟ ᱡᱮ ᱪᱮᱫ ᱞᱮᱠᱟ ᱛᱮ ᱟᱵᱚ ᱫᱚ ᱢᱤᱫᱴᱮᱡ ᱥᱩᱞᱩᱠ ᱥᱚᱢᱟᱡᱽ ᱵᱚᱱ ᱵᱮᱱᱟᱣ ᱫᱟᱲᱮᱭᱟᱜᱼᱟ᱾ ᱥᱮᱧ ᱢᱮᱱᱟ, ᱱᱚᱣᱟ ᱵᱚᱱ ᱧᱮᱞ ᱨᱮᱱᱟᱝ ᱵᱚᱱ ᱠᱩᱨᱩᱢᱩᱴᱩᱭᱟ ᱡᱮ ᱱᱚᱣᱟ ᱫᱷᱟᱹᱨᱛᱤ ᱨᱮ ᱟᱭᱢᱟ ᱨᱚᱠᱚᱢᱟᱜ ᱢᱩᱥᱠᱤᱞᱟᱜ ᱢᱮᱱᱟᱜ ᱛᱟᱵᱚᱱᱟ᱾ ᱟᱨ ᱱᱚᱣᱟ ᱢᱩᱥᱠᱤᱞᱟᱜ ᱵᱷᱤᱛᱨᱤ ᱨᱮ ᱟᱹᱰᱤ ᱟᱭᱢᱟ ᱥᱚᱢᱚᱭ ᱫᱚ ᱱᱚᱝᱠᱟ ᱵᱚᱱ ᱦᱩᱫᱤᱥᱟ ᱡᱮ ᱱᱚᱣᱟ ᱫᱷᱟᱹᱨᱛᱤ ᱨᱮ ᱫᱚ ᱪᱮᱫ ᱞᱮᱠᱟᱛᱮ ᱡᱤᱵᱚᱱᱤᱧ ᱠᱷᱮᱢᱟᱣᱟ᱾ ᱟᱨ ᱱᱚᱣᱟ ᱫᱷᱟᱹᱨᱛᱤ ᱨᱮ ᱜᱚᱲᱚ ᱜᱚᱯᱚᱲᱚ ᱵᱮᱜᱚᱨ ᱛᱮ ᱡᱤᱵᱚᱱ ᱫᱚ ᱵᱟᱵᱚᱱ ᱠᱷᱮᱢᱟᱣ ᱫᱟᱲᱮᱭᱟᱜᱼᱟ᱾ ᱟᱨ ᱛᱮᱦᱮᱧᱟᱜ ᱵᱟᱭᱵᱮᱞ ᱥᱴᱟᱰᱤ ᱨᱮ ᱱᱚᱣᱟ ᱜᱮ ᱠᱩᱨᱩᱢᱩᱴᱩᱧ ᱢᱮᱱ ᱟᱠᱟᱫᱟ ᱡᱮ ᱪᱮᱫ ᱞᱮᱠᱟᱛᱮ ᱟᱵᱚ ᱡᱩᱫᱤ ᱵᱚᱱ ᱜᱚᱲᱚ ᱜᱚᱯᱚᱲ ᱞᱮᱱᱠᱷᱟᱱ ᱱᱚᱣᱟ ᱫᱷᱟᱹᱨᱛᱤ ᱨᱮᱜᱮ ᱢᱤᱫᱴᱮᱡ ᱥᱮᱨᱢᱟ ᱞᱮᱠᱟᱱ ᱡᱟᱭᱜᱟ ᱵᱚᱱ ᱟᱹᱜᱩ ᱫᱟᱲᱮᱭᱟᱜᱼᱟ, ᱢᱤᱫᱴᱮᱡ ᱥᱩᱞᱩᱠ ᱡᱟᱭᱜᱟ ᱵᱚᱱ ᱟᱹᱜᱩ ᱫᱟᱲᱮᱭᱟᱜᱼᱟ, ᱥᱩᱞᱩᱠ ᱥᱚᱢᱟᱡᱽ ᱵᱚᱱ ᱵᱮᱱᱟᱣ ᱨᱟᱠᱟᱵ ᱫᱟᱲᱮᱭᱟᱜᱼᱟ, ᱚᱠᱟᱨᱮ ᱜᱚᱲᱚ ᱜᱚᱯᱚᱲᱚ ᱛᱟᱦᱮᱱᱟ, ᱫᱩᱞᱟᱹᱲ ᱛᱟᱦᱮᱱ, ᱟᱨ ᱚᱠᱟᱨᱮ ᱥᱩᱞᱩᱠ ᱛᱟᱦᱮᱱ᱾ ᱟᱫᱚ ᱫᱮᱞᱟ ᱵᱚᱱ ᱛᱮᱦᱮᱧ ᱵᱚᱱ ᱧᱮᱞᱟ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 6 ᱦᱟᱹᱴᱤᱧ, 37 ᱠᱟᱹᱞᱤ ᱠᱷᱚᱡ 42 ᱠᱟᱹᱞᱤ ᱫᱷᱟᱹᱵᱤᱡ ᱵᱚᱱ ᱧᱮᱞᱟ᱾ ᱟᱫᱚ ᱥᱚᱥᱛᱚᱨ ᱨᱮ ᱪᱟᱞᱟᱜ ᱞᱟᱦᱟᱨᱮ ᱫᱮᱞᱟ ᱵᱚᱱ ᱠᱚᱭ ᱪᱚᱝᱟ᱾ ᱠᱚᱭ ᱪᱚᱝ ᱨᱮ ᱱᱚᱣᱟ ᱥᱚᱢᱚᱭ ᱤᱥᱚᱨᱟᱜ ᱛᱤ ᱨᱮᱵᱚᱱ ᱡᱤᱢᱟᱹᱭᱟ᱾ ᱫᱟᱭᱟ ᱢᱟᱭᱟ ᱛᱮ ᱯᱮᱨᱮᱡ ᱤᱥᱚᱨ ᱵᱟᱵᱟ, ᱥᱟᱨᱦᱟᱣᱮᱫ ᱢᱮ ᱠᱟᱱᱟᱞᱮ᱾ ᱮᱱᱛᱮ ᱱᱚᱣᱟ ᱢᱤᱫᱴᱮᱡ ᱫᱤᱱᱮᱢ ᱮᱢ ᱟᱠᱟᱫ ᱞᱮᱭᱟ ᱯᱨᱚᱵᱷᱩ, ᱛᱮᱦᱮᱧᱟᱜ ᱫᱤᱱ ᱨᱮ ᱟᱢᱟᱜ ᱛᱤ ᱨᱮᱞᱮ ᱡᱤᱢᱟᱹᱜ ᱠᱟᱱᱟ᱾ ᱛᱮᱦᱮᱧ ᱫᱷᱟᱹᱵᱤᱡ ᱱᱟᱭ ᱱᱟᱯᱟᱭ ᱛᱮᱢ ᱫᱚᱦᱚ ᱟᱠᱟᱫ ᱞᱮ ᱯᱨᱚᱵᱷᱩ, ᱚᱱᱟ ᱞᱟᱝ ᱥᱟᱨᱦᱟᱣ᱾ ᱟᱢᱟᱜ ᱥᱚᱥᱛᱚᱨ ᱨᱮᱱᱟᱝ ᱠᱟᱛᱷᱟ ᱨᱮ ᱞᱟᱹᱜᱤᱫ ᱯᱨᱚᱵᱷᱩ ᱟᱹᱰᱤ ᱥᱟᱨᱦᱟᱣ᱾ ᱮᱱᱛᱮ ᱟᱢᱟᱜ ᱥᱚᱥᱛᱚᱨ ᱨᱮᱫᱚ ᱡᱤᱵᱚᱱ ᱨᱮᱭᱟᱜ ᱱᱤᱭᱚᱢ ᱠᱚ ᱚᱞ ᱟᱠᱟᱱᱟ᱾ ᱚᱠᱟᱴᱟᱜ ᱱᱤᱭᱚᱢ ᱠᱚ ᱡᱩᱫᱤ ᱟᱞᱮ ᱞᱮ ᱯᱟᱞᱚᱱ ᱞᱮᱠᱷᱟᱡ, ᱚᱠᱟᱴᱟᱜ ᱱᱤᱭᱚᱢ ᱠᱚ ᱞᱮᱠᱟᱛᱮ ᱡᱩᱫᱤ ᱟᱞᱮ ᱞᱮ ᱪᱟᱞᱟᱣ ᱞᱮᱱᱠᱷᱟᱡ, ᱟᱞᱮ ᱫᱚ ᱢᱤᱫᱴᱮᱡ ᱥᱩᱞᱩᱠ ᱥᱚᱢᱟᱡᱽ ᱞᱮ ᱵᱮᱱᱟᱣ ᱨᱟᱠᱟᱵ ᱫᱟᱲᱮᱭᱟᱜᱼᱟ᱾ ᱛᱮᱦᱮᱧ ᱟᱢᱟᱜ ᱥᱚᱥᱛᱚᱨ ᱨᱮᱱᱟᱝ ᱠᱟᱛᱷᱟ ᱚᱠᱟ ᱡᱚᱥ ᱟᱨ ᱢᱚᱛᱞᱚᱵ ᱠᱟᱛᱮ ᱯᱨᱚᱵᱷᱩ ᱟᱢ ᱫᱚ ᱟᱢᱟᱜ ᱥᱚᱥᱛᱚᱨ ᱨᱮᱢ ᱫᱚᱦᱚ ᱟᱠᱟᱫ, ᱚᱱᱟ ᱡᱚᱥ ᱟᱨ ᱢᱚᱛᱞᱚᱵ ᱵᱟᱰᱟᱭ ᱞᱟᱹᱜᱤᱫ ᱯᱨᱚᱵᱷᱩ ᱟᱢ ᱜᱮᱢ ᱜᱚᱲᱚ ᱟᱞᱮᱭᱟ᱾ ᱟᱹᱭᱩᱨ ᱞᱮᱢ ᱢᱤᱢᱤᱫ ᱡᱤᱱᱤᱥ ᱨᱮ, ᱟᱨ ᱟᱞᱮ ᱵᱩᱡᱽ ᱨᱮᱱᱟᱝ ᱫᱟᱲᱮ ᱮᱢᱟᱞᱮᱢ, ᱟᱹᱠᱤᱞ ᱮᱢᱟᱞᱮᱢ᱾ ᱥᱟᱨᱦᱟᱣ ᱢᱮ ᱠᱟᱱᱟᱞᱮ, ᱥᱟᱨᱦᱟᱣ ᱥᱟᱞᱟᱜ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱞᱩᱠ ᱮ ᱚᱞ ᱟᱠᱟᱫ ᱵᱷᱟᱹᱜᱤ ᱥᱚᱢᱵᱟᱫ ᱟᱨ ᱚᱱᱟ ᱨᱮᱱᱟᱝ 37 ᱠᱟᱹᱞᱤ ᱠᱷᱚᱱ 42 ᱠᱟᱹᱞᱤ ᱫᱷᱟᱹᱵᱤᱡ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱱᱚᱝᱠᱟ ᱞᱮᱠᱟ ᱚᱞ ᱟᱠᱟᱱᱟ, ᱟᱞᱚ ᱯᱮ ᱵᱤᱪᱟᱹᱨᱟ ᱟᱨ ᱟᱯᱮ ᱦᱚᱸ ᱵᱟᱯᱮ ᱵᱤᱪᱟᱹᱨ ᱚᱪᱚᱜᱼᱟ᱾ ᱟᱞᱚ ᱯᱮ ᱫᱩᱥᱤᱭᱟ ᱟᱨ ᱟᱯᱮ ᱦᱚᱸ ᱵᱟᱯᱮ ᱫᱩᱥᱤ ᱚᱪᱚᱜᱼᱟ᱾ ᱤᱠᱟᱹ ᱯᱮ ᱟᱨ ᱟᱯᱮ ᱦᱚᱸᱯᱮ ᱤᱠᱟᱹ ᱚᱪᱚᱜᱼᱟ᱾ ᱮᱢᱚᱜ ᱯᱮ ᱟᱨ ᱟᱯᱮ ᱫᱚᱯᱮ ᱮᱢ ᱚᱪᱚᱜᱼᱟ᱾ ᱵᱩᱜᱤ ᱥᱚᱥᱚᱝᱟᱜ ᱛᱮ, ᱚᱛᱟ ᱚᱛᱟ ᱛᱮ, ᱨᱩᱠᱩ ᱨᱩᱠᱩ ᱛᱮ ᱟᱨ ᱪᱩᱨᱩ ᱵᱩᱨᱩ ᱟᱯᱮᱭᱟᱜ ᱦᱚᱵᱚᱨ ᱨᱮᱠᱚ ᱜᱚᱪᱷᱟᱣ ᱟᱯᱮᱭᱟ᱾ ᱮᱱᱛᱮ ᱚᱠᱟ ᱥᱚᱥᱚᱝᱟᱜ ᱛᱮ ᱟᱯᱮ ᱯᱮ ᱥᱚᱝᱟ, ᱚᱱᱟ ᱛᱮᱜᱮ ᱟᱯᱮ ᱦᱚᱸᱠᱚ ᱥᱚᱝ ᱨᱩᱣᱟᱹᱲ ᱟᱯᱮᱭᱟ᱾ ᱡᱤᱥᱩ ᱫᱚ ᱟᱡ ᱨᱮᱱ ᱪᱮᱞᱟ ᱠᱚ ᱪᱮᱫ ᱟᱠᱚ ᱞᱟᱹᱜᱤᱫ ᱟᱨ ᱢᱤᱫᱴᱮᱱ ᱯᱷᱮᱱ ᱮ ᱞᱟᱹᱭᱟᱫ ᱠᱚᱣᱟ᱾ ᱢᱤᱫᱴᱮᱱ ᱠᱟᱬᱟ ᱫᱚ ᱪᱮᱫ ᱮᱴᱟᱜ ᱟᱨ ᱢᱤᱫᱴᱮᱱ ᱠᱟᱬᱟᱭ ᱟᱹᱭᱩᱨ ᱫᱟᱲᱮᱭᱟᱭᱟ? ᱚᱱᱠᱟ ᱠᱷᱟᱱ ᱵᱟᱱᱟ ᱦᱚᱲ ᱜᱮ ᱪᱮᱫ ᱜᱷᱟᱰᱞᱟᱜ ᱨᱮ ᱵᱟᱹᱠᱤᱱ ᱠᱷᱟᱸᱡᱚᱜᱼᱟ? ᱪᱮᱞᱟ ᱫᱚ ᱜᱩᱨᱩ ᱠᱷᱚᱱ ᱵᱟᱭ ᱢᱟᱨᱟᱝᱟ, ᱢᱮᱱᱠᱷᱟᱱ ᱡᱚᱛᱚ ᱪᱮᱪᱮᱫ ᱟᱜ ᱮ ᱧᱟᱢ ᱞᱮᱨᱮ ᱜᱩᱨᱩ ᱞᱮᱠᱟᱭ ᱦᱩᱭᱩᱜᱼᱟ᱾ ᱟᱢᱨᱮᱱ ᱵᱚᱭᱦᱟᱣᱟᱜ ᱢᱮᱫ ᱨᱮ ᱢᱮᱱᱟᱜ ᱪᱩᱵᱟᱹᱜ ᱜᱮᱢ ᱵᱮᱸᱜᱮᱫ ᱟᱜ ᱠᱟᱱᱟ, ᱢᱮᱱᱠᱷᱟᱱ ᱟᱢᱟᱜ ᱢᱮᱫ ᱨᱮ ᱢᱮᱱᱟᱜ ᱡᱚᱵᱽᱨᱟ ᱫᱚ ᱵᱟᱢ ᱧᱮᱞ ᱧᱟᱢ ᱮᱫᱟ᱾ ᱟᱢᱟᱜ ᱢᱮᱫ ᱨᱮᱭᱟᱜ ᱡᱚᱵᱽᱨᱟ ᱵᱟᱢ ᱟᱴᱠᱟᱨᱮᱫ ᱠᱷᱟᱱ, ᱪᱤᱠᱟᱹᱛᱮ ᱟᱢᱨᱮᱱ ᱵᱚᱭᱦᱟ ᱫᱚᱢ ᱢᱮᱛᱟᱭ ᱠᱟᱱᱟ, 'ᱚᱠᱚᱨᱭᱟ, ᱟᱢᱟᱜ ᱢᱮᱫ ᱨᱮᱭᱟᱜ ᱪᱩᱵᱟᱹᱜ ᱤᱧ ᱩᱰᱩᱠ ᱞᱮᱛᱟᱢ ᱜᱮ'? ᱮ ᱯᱷᱟᱹᱥᱭᱟᱹᱨᱟ ᱠᱚ, ᱯᱟᱹᱦᱤᱞ ᱨᱮ ᱟᱢᱟᱜ ᱢᱮᱫ ᱠᱷᱚᱱ ᱡᱚᱵᱽᱨᱟ ᱚᱪᱚᱜ ᱢᱟᱲᱟᱝ ᱞᱮᱢ, ᱮᱸᱰᱮᱭᱟᱱᱤᱡ ᱵᱚᱭᱦᱟᱢᱟᱜ ᱢᱮᱫ ᱨᱮ ᱢᱮᱱᱟᱜ ᱪᱩᱵᱟᱹᱜ ᱩᱰᱩᱠ ᱞᱟᱹᱜᱤᱫ ᱯᱩᱥᱴᱟᱹᱣ ᱛᱮᱢ ᱧᱮᱞᱟ᱾ ᱛᱚᱵᱮ ᱛᱮᱦᱮᱧᱟᱜ ᱱᱚᱣᱟ ᱥᱚᱥᱛᱚᱨ ᱨᱮᱱᱟᱝ ᱠᱟᱛᱷᱟ ᱠᱷᱚᱱ ᱯᱩᱱᱭᱟ ᱡᱤᱱᱤᱥ ᱪᱮᱫ ᱟᱵᱚᱱᱤᱧ ᱢᱮᱱ ᱮᱫᱟ᱾ ᱟᱨ ᱯᱩᱱᱭᱟ ᱡᱤᱱᱤᱥ ᱨᱮ ᱡᱚᱛᱚ ᱠᱷᱚᱱ ᱯᱟᱹᱦᱤᱞᱟᱜ ᱫᱚ ᱠᱟᱱᱟ, ᱫᱳᱥ ᱫᱚ ᱫᱟᱯᱟᱞ ᱯᱮ᱾ ᱫᱳᱥ ᱫᱚ ᱫᱟᱯᱟᱞ ᱯᱮ᱾ ᱱᱚᱰᱮ ᱢᱮᱱᱮᱫ ᱠᱟᱱᱟ, ᱟᱞᱚ ᱯᱮ ᱵᱤᱪᱟᱹᱨᱟ ᱟᱨ ᱟᱯᱮ ᱦᱚᱸ ᱵᱟᱯᱮ ᱵᱤᱪᱟᱹᱨ ᱚᱪᱚᱜᱼᱟ᱾ ᱟᱞᱚ ᱯᱮ ᱫᱩᱥᱤᱭᱟ ᱟᱨ ᱟᱯᱮ ᱦᱚᱸ ᱵᱟᱯᱮ ᱫᱩᱥᱤ ᱚᱪᱚᱜᱼᱟ᱾ ᱟᱵᱚ ᱟᱰᱮ ᱯᱟᱥᱮ ᱨᱮᱱ ᱦᱚᱲ ᱠᱚ ᱡᱩᱫᱤ ᱵᱤᱪᱟᱹᱨ ᱠᱚ ᱥᱮ ᱫᱩᱥᱤ ᱠᱚᱵᱚᱱ ᱮᱦᱚᱵ ᱞᱮᱱᱠᱷᱟᱱ, ᱛᱚᱵᱮ ᱡᱚᱛᱚ ᱦᱚᱲ ᱜᱮ ᱡᱟᱦᱟᱱᱟᱜ ᱵᱟᱝ ᱡᱟᱦᱟᱱ ᱫᱳᱥ ᱫᱚᱵᱚᱱ ᱧᱟᱢ ᱜᱮᱭᱟ᱾ ᱱᱚᱣᱟ ᱠᱟᱹᱭᱟᱱ ᱫᱷᱟᱹᱨᱛᱤ ᱨᱮ ᱚᱠᱚᱭ ᱜᱮ ᱵᱮᱫᱩᱥᱤ ᱫᱚ ᱵᱟᱹᱱᱩᱜ ᱵᱚᱱᱟ᱾ ᱟᱫᱚ ᱡᱩᱫᱤ ᱟᱵᱚ ᱫᱳᱥ ᱥᱮᱸᱫᱽᱨᱟ ᱵᱷᱮᱫ ᱨᱮᱵᱚᱱ ᱛᱟᱦᱮᱱ ᱠᱷᱟᱱ, ᱥᱮ ᱵᱤᱪᱟᱹᱨ ᱠᱚ ᱥᱮ ᱫᱩᱥᱤ ᱠᱚ ᱵᱷᱮᱫ ᱨᱮᱵᱚᱱ ᱛᱟᱦᱮᱱ ᱠᱷᱟᱱ, ᱛᱚᱵᱮ ᱡᱟᱹᱨᱩᱲ ᱜᱮ ᱡᱟᱹᱨᱩᱲ ᱡᱟᱦᱟᱱᱟᱜ ᱵᱟ ᱡᱟᱦᱟᱱ ᱫᱳᱥ ᱟᱢ ᱨᱮᱱ ᱟᱰᱮ ᱯᱟᱥᱮ ᱨᱮᱱ ᱛᱤᱱᱟᱹᱜ ᱦᱚᱲ ᱢᱮᱱᱟᱜ ᱠᱚ, ᱩᱱᱠᱩ ᱨᱮ ᱡᱟᱹᱨᱩᱲ ᱜᱮ ᱱᱟᱦᱟᱜ ᱡᱟᱦᱟᱱᱟᱜ ᱵᱟᱝ ᱫᱳᱥ ᱫᱚᱢ ᱧᱟᱢ ᱜᱮᱭᱟ᱾ ᱟᱫᱚ ᱡᱩᱫᱤ ᱫᱳᱥ ᱜᱮᱢ ᱥᱮᱸᱫᱽᱨᱟ ᱵᱟᱲᱟᱭ ᱠᱷᱟᱱ, ᱛᱚᱵᱮ ᱦᱚᱲ ᱴᱷᱮᱱ ᱟᱢ ᱵᱟᱢ ᱪᱟᱞᱟᱣ ᱫᱟᱲᱮᱭᱟᱜᱼᱟ, ᱱᱩᱭ ᱫᱚᱭ ᱱᱚᱝᱠᱟᱱ ᱜᱮᱭᱟ ᱥᱮ ᱱᱩᱭ ᱫᱚᱭ ᱦᱟᱱᱠᱟᱱ ᱜᱮᱭᱟ᱾ ᱟᱨ ᱦᱚᱲ ᱦᱚᱸ ᱱᱚᱣᱟ ᱠᱚ ᱢᱮᱱᱫᱟ, "ᱫᱷᱟᱹᱨ, ᱱᱩᱭ ᱦᱚᱲ ᱴᱷᱮᱡ ᱫᱚ ᱤᱧ ᱫᱚ ᱵᱟᱹᱧ ᱪᱟᱞᱟᱜᱼᱟ, ᱩᱱᱤ ᱫᱚ ᱡᱟᱣᱜᱮ ᱫᱳᱥ ᱜᱮᱭ ᱥᱮᱸᱫᱽᱨᱟ ᱵᱟᱲᱟᱭᱟ᱾" ᱟᱨ ᱱᱚᱝᱠᱟ ᱞᱮᱠᱟᱛᱮ ᱦᱚᱲ ᱫᱚ ᱟᱢ ᱴᱷᱮᱱ ᱠᱷᱚᱱ ᱠᱚ ᱯᱷᱟᱨᱟᱠᱚᱜᱼᱟ᱾ ᱟᱫᱚ ᱡᱚᱛᱚ ᱠᱷᱚᱱ ᱯᱟᱹᱦᱤᱞ ᱡᱤᱱᱤᱥ ᱱᱚᱰᱮ ᱵᱚᱱ ᱧᱮᱞ ᱮᱫᱟ, ᱫᱳᱥ ᱫᱚ ᱡᱮᱢᱚᱱ ᱵᱚᱱ ᱫᱟᱯᱟᱞ, ᱮᱱᱛᱮ ᱡᱚᱛᱚ ᱦᱚᱲ ᱨᱮᱜᱮ ᱪᱮᱫ ᱪᱚ ᱪᱮᱫ ᱵᱟᱝ ᱱᱟᱦᱟᱜ ᱠᱚᱢᱡᱳᱨᱤ ᱢᱮᱱᱟᱜ ᱜᱮᱭᱟ, ᱪᱮᱫ ᱪᱚ ᱪᱮᱫ ᱵᱟᱝ ᱱᱟᱦᱟᱜ ᱮᱢ ᱫᱩᱥᱤ ᱫᱟᱲᱮᱭᱟᱭ ᱜᱮᱭᱟ᱾ ᱚᱠᱚᱭ ᱫᱚᱭ ᱩᱥᱩᱞ ᱜᱮᱭᱟ, ᱚᱠᱚᱭ ᱫᱚᱭ ᱮᱥᱮᱞ ᱜᱮᱭᱟ, ᱚᱠᱚᱭ ᱫᱚᱭ ᱟᱹᱰᱤ ᱡᱟᱹᱥᱛᱤᱭ ᱨᱚᱲᱟ, ᱚᱠᱚᱭ ᱫᱚ ᱠᱚᱢᱮ ᱨᱚᱲᱟ, ᱚᱠᱚᱭ ᱫᱚ ᱦᱟᱱᱠᱟ, ᱚᱠᱚᱭ ᱫᱚ ᱱᱟᱝᱠᱟ᱾ ᱟᱨ ᱱᱚᱝᱠᱟ ᱞᱮᱠᱟᱛᱮ ᱡᱩᱫᱤ ᱫᱳᱥ ᱜᱮ ᱡᱩᱫᱤ ᱥᱮᱸᱫᱽᱨᱟ ᱵᱟᱲᱟᱭ ᱵᱚᱱ ᱮᱦᱚᱵ ᱞᱮᱱᱠᱷᱟᱡ, ᱡᱟᱦᱟᱱᱟᱜ ᱵᱟ ᱡᱟᱦᱟᱱᱟᱜ ᱫᱳᱥ ᱫᱚ ᱟᱢ ᱫᱚ ᱟᱢ ᱟᱰᱮ ᱯᱟᱥᱮ ᱨᱮᱱ ᱦᱚᱲ ᱠᱷᱚᱱᱮᱢ ᱧᱟᱢ ᱜᱮᱭᱟ᱾ ᱟᱫᱚ ᱚᱱᱟ ᱤᱭᱟᱹᱛᱮ ᱱᱚᱰᱮ ᱢᱮᱱᱫᱟ, ᱡᱩᱫᱤ ᱫᱳᱥ ᱜᱮ ᱡᱩᱫᱤ ᱟᱢ ᱜᱮᱢ ᱥᱮᱸᱫᱽᱨᱟ ᱵᱟᱲᱟᱭ ᱠᱷᱟᱡ, ᱛᱚᱵᱮ ᱫᱚ ᱫᱳᱥ ᱫᱚᱢ ᱧᱟᱢ ᱜᱮᱭᱟ᱾ ᱟᱨ ᱡᱩᱫᱤ ᱦᱚᱲ ᱮᱢ ᱫᱩᱥᱤ ᱠᱚ ᱠᱷᱟᱱ, ᱛᱚᱵᱮ ᱫᱚ ᱟᱢ ᱫᱚ ᱟᱫᱚ ᱚᱱᱟ ᱡᱟᱭᱜᱟ ᱨᱮᱫᱚ ᱵᱟᱢ ᱛᱟᱦᱮᱸ ᱫᱟᱲᱮᱭᱟᱜᱼᱟ, ᱥᱮ ᱦᱚᱲ ᱦᱚᱸ ᱟᱢ ᱴᱷᱮᱱ ᱛᱟᱦᱮᱱ ᱫᱚ ᱵᱟᱝ ᱠᱚ ᱠᱩᱥᱤᱭᱟᱜᱼᱟ᱾ ᱟᱨ ᱟᱹᱰᱤ ᱟᱭᱢᱟ ᱥᱚᱢᱚᱭ ᱫᱚ ᱟᱵᱚ ᱫᱳᱥ ᱵᱚᱱ ᱞᱟᱫᱮ ᱡᱚᱝ ᱤᱭᱟᱹᱛᱮ ᱥᱮ ᱫᱩᱥᱤ ᱵᱚᱱ ᱥᱮᱸᱫᱽᱨᱟ ᱵᱟᱲᱟᱭ ᱤᱭᱟᱹᱛᱮ ᱟᱵᱚᱣᱟᱜ ᱥᱚᱢᱟᱡᱽ ᱨᱮ ᱟᱭᱢᱟ ᱨᱚᱠᱚᱢᱟᱜ ᱞᱟᱹᱲᱦᱟᱹᱭ ᱡᱷᱚᱜᱽᱲᱟ, ᱟᱭᱢᱟ ᱨᱚᱠᱚᱢᱟᱜ ᱮᱯᱮᱨᱦᱮᱸᱰᱮᱡ, ᱟᱭᱢᱟ ᱨᱚᱠᱚᱢᱟᱜ ᱱᱚᱝᱠᱟᱱ ᱡᱤᱱᱤᱥ ᱵᱚᱱ ᱧᱮᱞ ᱮᱫᱟ, ᱚᱠᱟ ᱫᱚ ᱵᱟᱝ ᱦᱩᱭᱩᱜ ᱡᱟᱹᱨᱩᱲᱟ᱾ ᱟᱨ ᱛᱟᱠ ᱛᱟᱠ ᱨᱮ ᱟᱵᱚ ᱫᱚ ᱟᱹᱰᱤ ᱟᱭᱢᱟ ᱥᱚᱢᱚᱭ ᱫᱚ ᱩᱱᱠᱩ ᱜᱤᱫᱽᱨᱟᱹ ᱞᱮᱠᱟ ᱵᱚᱱ ᱦᱩᱭᱩᱜᱼᱟ, ᱡᱟᱦᱟᱸᱭ ᱫᱚ ᱠᱚ ᱫᱳᱥ ᱠᱚ ᱞᱟᱫᱮ ᱡᱚᱝ᱾ ᱢᱮᱱᱫᱟ, "ᱟᱢ ᱫᱚᱢ ᱱᱚᱝᱠᱟᱱ ᱜᱮᱭᱟ, ᱟᱢ ᱫᱚᱢ ᱦᱟᱱᱠᱟᱱ ᱜᱮᱭᱟ, ᱥᱮ ᱟᱢ ᱫᱚ, ᱟᱢᱟᱜ ᱢᱩ ᱫᱚ ᱪᱮᱯᱲᱮ ᱜᱮᱛᱟᱢᱟ, ᱟᱢᱟᱜ ᱰᱟᱴᱟ ᱢᱟ ᱯᱩᱥᱤ ᱞᱮᱠᱟ᱾" ᱛᱚᱵᱮ ᱱᱩᱭ ᱱᱚᱝᱠᱟᱭ ᱢᱮᱛᱟᱫᱮ ᱠᱷᱟᱡ, ᱩᱱᱤ ᱫᱚ ᱟᱨᱦᱚᱸ ᱢᱮᱱᱫᱟ, "ᱟᱢ ᱢᱟ ᱪᱩᱴᱤᱭᱟᱹ ᱞᱮᱠᱟ᱾" ᱟᱫᱚ ᱱᱩᱠᱤᱱ ᱫᱚ ᱚᱱᱟ ᱡᱷᱚᱜᱽᱲᱟ, ᱱᱩᱭ ᱫᱚ ᱱᱩᱭ ᱨᱮ ᱫᱳᱥᱮ ᱞᱟᱜᱟᱣ ᱮᱫᱟ, ᱱᱩᱭ ᱫᱚ ᱱᱩᱭ ᱫᱳᱥ ᱨᱮ ᱞᱟᱜᱟᱣ ᱮᱫᱟ, ᱟᱨ ᱱᱚᱝᱠᱟ ᱞᱮᱠᱟᱛᱮ ᱵᱟᱹᱭ ᱵᱟᱹᱭ ᱛᱮ ᱩᱱᱠᱤᱱ ᱜᱤᱫᱽᱨᱟᱹ ᱛᱟᱞᱟᱨᱮ ᱡᱷᱚᱜᱽᱲᱟ ᱡᱟᱱᱟᱢᱚᱜᱼᱟ᱾ ᱱᱚᱝᱠᱟ ᱟᱹᱰᱤ ᱟᱹᱰᱤ ᱥᱚᱢᱚᱭ ᱯᱟᱥᱮᱡ ᱵᱚᱱ ᱧᱮᱞ ᱵᱟᱲᱟ ᱟᱠᱟᱫ ᱜᱮᱭᱟ᱾ ᱚᱱᱠᱟ ᱞᱮᱠᱟᱜᱮ ᱡᱩᱫᱤ ᱟᱵᱚ ᱫᱳᱥ ᱜᱮᱵᱚᱱ ᱞᱟᱫᱮ ᱡᱚᱝ ᱠᱷᱟᱱ, ᱛᱚᱵᱮ ᱟᱵᱚ ᱛᱟᱞᱟᱨᱮ ᱥᱩᱞᱩᱠ ᱫᱚ ᱵᱟᱝ ᱛᱟᱦᱮᱱᱟ᱾ ᱛᱟᱠ ᱛᱟᱠ ᱨᱮ ᱤᱧ ᱦᱩᱫᱤᱥᱟ, ᱡᱩᱫᱤ ᱯᱨᱚᱵᱷᱩ ᱡᱤᱥᱩ ᱢᱟᱹᱥᱤᱭᱟᱜ ᱱᱚᱣᱟ ᱠᱟᱛᱷᱟ ᱞᱮᱠᱟᱛᱮ ᱡᱩᱫᱤ ᱟᱵᱚ ᱡᱚᱛᱚ ᱠᱚᱵᱚᱱ ᱪᱟᱞᱟᱣ ᱞᱮᱱᱠᱷᱟᱱ, ᱛᱚᱵᱮ ᱦᱟᱱᱦᱟᱨᱤᱭᱟ ᱛᱟᱞᱟᱨᱮ ᱫᱚ ᱥᱩᱞᱩᱠ ᱦᱩᱭ ᱫᱟᱲᱮᱭᱟᱜᱼᱟ᱾ ᱜᱚᱴᱟ ᱫᱷᱟᱹᱨᱛᱤ ᱨᱮᱜᱮ ᱵᱚᱱ ᱧᱮᱞᱟ ᱡᱮ ᱦᱟᱱᱦᱟᱨᱤᱭᱟ ᱛᱟᱞᱟ, ᱥᱮᱵᱚᱱ ᱢᱮᱱ ᱠᱮᱭᱟ, ᱦᱟᱱᱦᱟᱨ ᱛᱮᱫ ᱟᱨ ᱵᱟᱹᱦᱩ, ᱩᱱᱠᱩ ᱛᱟᱞᱟ ᱨᱮᱫᱚ ᱟᱹᱰᱤ ᱛᱮᱫ ᱟᱹᱰᱤ ᱥᱩᱞᱩᱠ ᱫᱚ ᱵᱟᱝ ᱛᱟᱦᱮᱱᱟ᱾ ᱟᱨ ᱟᱭᱢᱟ ᱥᱚᱢᱚᱭ ᱫᱚ ᱦᱟᱱᱦᱟᱨ ᱛᱮᱫ ᱦᱚᱸ ᱵᱟᱹᱦᱩᱣᱟᱜ ᱫᱳᱥ ᱮ ᱥᱮᱸᱫᱽᱨᱟ ᱵᱟᱲᱟᱭᱟ, ᱟᱨ ᱵᱟᱹᱦᱩ ᱦᱚᱸ ᱦᱟᱱᱦᱟᱨ ᱛᱮᱫᱟᱜ ᱫᱳᱥ ᱮ ᱥᱮᱸᱫᱽᱨᱟ ᱵᱟᱲᱟᱭᱟ᱾ ᱟᱨ ᱩᱱᱠᱤᱱ ᱫᱚ ᱟᱫᱚ ᱠᱩᱧ ᱜᱷᱟᱴ ᱠᱟᱱ, ᱰᱟᱹᱰᱤ ᱜᱷᱟᱴ ᱠᱟᱱ, ᱟᱫᱚ ᱩᱱᱠᱤᱱ ᱫᱚ ᱱᱩᱭ ᱫᱚ ᱦᱟᱹᱱᱤ ᱵᱟᱵᱚᱛ ᱮ ᱨᱚᱲ ᱮᱫᱟ, ᱦᱟᱹᱱᱤ ᱫᱚ ᱱᱟᱹᱭ ᱵᱟᱵᱚᱛ ᱮ ᱨᱚᱲ ᱮᱫᱟ᱾ ᱟᱞᱮᱨᱮᱱ ᱵᱟᱹᱦᱩ ᱢᱟᱪᱚᱭ ᱱᱚᱝᱠᱟ ᱜᱮ, ᱟᱞᱮᱨᱮᱱ ᱵᱟᱹᱦᱩ ᱢᱟᱪᱚᱭ ᱦᱟᱱᱠᱟ ᱜᱮ᱾ ᱩᱥᱟᱹᱨᱟ ᱵᱟᱭ ᱵᱮᱨᱮᱫ ᱛᱟᱞᱮᱭᱟ᱾ ᱟᱹᱰᱤ ᱫᱚ ᱵᱟᱭ ᱥᱟᱯᱷᱟ ᱥᱟᱹᱯᱷᱤᱭᱟ᱾ ᱟᱹᱰᱤ ᱛᱮ ᱟᱹᱰᱤ ᱵᱟᱹᱭ ᱵᱟᱹᱭ ᱛᱮᱭ ᱠᱟᱹᱢᱤᱭᱟ᱾ ᱵᱟᱪᱚᱭ ᱡᱚᱦᱚᱸᱛ ᱢᱟ ᱵᱟᱭ ᱠᱟᱹᱢᱤ ᱫᱟᱲᱮᱭᱟᱜᱼᱟ, ᱤᱧ ᱞᱮᱠᱟ ᱫᱚ ᱵᱟᱭ ᱠᱟᱹᱢᱤ ᱫᱟᱲᱮᱭᱟᱜᱼᱟ᱾ ᱫᱟᱜ ᱠᱟᱸᱣ ᱪᱚ ᱵᱟᱭ ᱵᱟᱰᱟᱭ, ᱟᱨ ᱵᱩᱞᱩᱝ ᱢᱟ ᱡᱟᱣᱜᱮ ᱨᱟᱦᱟᱢ ᱛᱟᱞᱮ᱾ ᱟᱫᱚ ᱱᱚᱝᱠᱟ ᱞᱮᱠᱟ ᱱᱩᱭ ᱫᱚ ᱦᱟᱹᱱᱤ ᱵᱟᱵᱚᱛ ᱟᱨ ᱦᱟᱹᱱᱤ ᱫᱚ ᱱᱟᱹᱭ ᱵᱟᱵᱚᱛ ᱮ ᱨᱚᱲᱟ᱾ ᱟᱨ ᱫᱳᱥ ᱜᱮ ᱡᱩᱫᱤᱢ ᱥᱮᱸᱫᱽᱨᱟ ᱵᱟᱲᱟᱭ ᱠᱷᱟᱱ, ᱛᱚᱵᱮ ᱫᱚ ᱟᱢ ᱛᱟᱞᱟᱨᱮ ᱥᱮ ᱟᱵᱮᱱ ᱛᱟᱞᱟ ᱨᱮᱫᱚ ᱥᱩᱞᱩᱠ ᱫᱚ ᱵᱟᱝ ᱦᱩᱭ ᱫᱟᱲᱮᱭᱟᱜᱼᱟ᱾ ᱚᱱᱟᱛᱮ ᱟᱹᱰᱤ ᱛᱮᱫ ᱟᱹᱰᱤ ᱡᱟᱹᱨᱩᱲ ᱜᱮᱭᱟ᱾ ᱱᱚᱰᱮ ᱢᱮᱱᱫᱟ, ᱟᱞᱚᱯᱮ ᱫᱩᱥᱤᱭᱟ, ᱟᱞᱚᱯᱮ ᱵᱤᱪᱟᱹᱨᱟ᱾ ᱮᱱᱛᱮ ᱡᱩᱫᱤ ᱵᱚᱱ ᱵᱤᱪᱟᱹᱨ ᱞᱮᱠᱷᱟᱱ ᱟᱨ ᱵᱚᱱ ᱫᱩᱥᱤ ᱞᱮᱠᱷᱟᱱ, ᱛᱚᱵᱮ ᱟᱢ ᱦᱚᱸᱢ ᱵᱤᱪᱟᱹᱨ ᱦᱚᱪᱚᱜᱼᱟ, ᱟᱢ ᱦᱚᱸᱢ ᱫᱩᱥᱤ ᱦᱚᱪᱚᱜᱼᱟ᱾ ᱟᱫᱚ ᱚᱱᱟ ᱤᱭᱟᱹᱛᱮ ᱟᱹᱰᱤ ᱛᱮᱫ ᱟᱹᱰᱤ ᱡᱟᱹᱨᱩᱲ ᱜᱮᱭᱟ, ᱡᱩᱫᱤ ᱢᱤᱫᱴᱮᱡ ᱥᱩᱞᱩᱠ ᱥᱚᱢᱟᱡᱽ ᱡᱩᱫᱤ ᱵᱚᱱ ᱠᱷᱚᱡᱚᱜ ᱠᱟᱱ ᱠᱷᱟᱡ, ᱫᱳᱥ ᱫᱚ ᱡᱮᱢᱚᱱ ᱟᱞᱚ ᱵᱚᱱ ᱥᱮᱸᱫᱽᱨᱟ ᱵᱟᱲᱟᱭ, ᱚᱱᱟ ᱡᱟᱭᱜᱟ ᱨᱮ ᱵᱚᱨᱚᱝ ᱵᱷᱟᱹᱜᱤᱭᱟᱜ ᱵᱚᱱ ᱥᱮᱸᱫᱽᱨᱟ ᱵᱟᱲᱟᱭ᱾ ᱢᱤᱫᱴᱮᱱ ᱦᱚᱲ ᱡᱟᱦᱟᱸ ᱛᱤᱱᱟᱹᱜ ᱜᱮ ᱩᱱᱤᱨᱮ ᱵᱟᱹᱲᱤᱡᱟᱜ ᱢᱮᱱᱟᱜ, ᱡᱟᱹᱨᱩᱲ ᱵᱟᱝ ᱡᱟᱹᱨᱩᱲ ᱢᱤᱫ ᱵᱟᱨ ᱵᱷᱟᱹᱜᱤᱭᱟᱜ ᱦᱚᱸ ᱢᱮᱱᱟᱜ ᱜᱮᱭᱟ᱾ ᱟᱫᱚ ᱚᱱᱟ ᱤᱭᱟᱹᱛᱮ ᱮᱠᱮᱱ ᱵᱟᱹᱲᱤᱡᱟᱜ ᱫᱚ ᱡᱮᱢᱚᱱ ᱟᱞᱚ ᱵᱚᱱ ᱥᱮᱸᱫᱽᱨᱟᱭ, ᱢᱤᱫᱴᱮᱱ ᱦᱚᱲ ᱨᱮ ᱡᱮᱢᱚᱱ ᱵᱷᱟᱹᱜᱤᱭᱟᱜ ᱵᱚᱱ ᱥᱮᱸᱫᱽᱨᱟᱭ᱾ ᱯᱟᱹᱦᱤᱞ ᱯᱟᱛᱨᱟᱥ, ᱚᱱᱟ ᱨᱮᱱᱟᱝ 4 ᱦᱟᱹᱴᱤᱧ ᱨᱮᱱᱟᱝ 8 ᱠᱟᱹᱞᱤ ᱨᱮ ᱱᱚᱝᱠᱟᱭ ᱢᱮᱱᱮᱫ ᱠᱟᱱᱟ, ᱥᱟᱱᱟᱢ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱟᱯᱮ ᱟᱯᱮ ᱨᱮ ᱠᱷᱟᱹᱱᱫᱽᱨᱤ ᱫᱩᱯᱩᱞᱟᱹᱲ ᱛᱟᱦᱮᱱ ᱛᱟᱯᱮ ᱢᱟ᱾ ᱮᱱᱛᱮ ᱫᱩᱞᱟᱹᱲ ᱫᱚ ᱟᱹᱰᱤ ᱩᱛᱟᱹᱨ ᱠᱟᱹᱭᱮ ᱫᱟᱯᱟᱞᱟ᱾ ᱮᱱᱛᱮ ᱫᱩᱞᱟᱹᱲ ᱫᱚ ᱟᱹᱰᱤ ᱩᱛᱟᱹᱨ ᱠᱟᱹᱭᱮ ᱫᱟᱯᱟᱞᱟ᱾ ᱟᱯᱮ ᱛᱟᱞᱟᱨᱮ ᱡᱮᱢᱚᱱ ᱫᱩᱞᱟᱹᱲ ᱛᱟᱦᱮᱱ᱾ ᱢᱤᱫᱴᱮᱱ ᱦᱚᱲ ᱡᱩᱫᱤ ᱩᱱᱤᱭᱟᱜ ᱫᱚ ᱮᱠᱮᱱ ᱫᱳᱥ ᱜᱮᱢ ᱥᱮᱸᱫᱽᱨᱟ ᱵᱟᱲᱟᱭ ᱠᱷᱟᱡ ᱟᱨ ᱫᱳᱥ ᱜᱮᱢ ᱧᱟᱢ ᱠᱷᱟᱱ, ᱛᱚᱵᱮ ᱫᱚ ᱩᱱᱤ ᱦᱚᱲ ᱫᱚ ᱛᱤᱥ ᱦᱚᱸ ᱵᱟᱢ ᱫᱩᱞᱟᱹᱲ ᱫᱟᱲᱮᱭᱟᱭᱟ᱾ ᱢᱮᱱᱠᱷᱟᱱ ᱚᱱᱟ ᱡᱟᱭᱜᱟ ᱨᱮᱜᱮ ᱵᱟᱰᱟᱭ ᱜᱮᱭᱟᱵᱚᱱ, ᱡᱚᱛᱚ ᱦᱚᱲᱟᱜ ᱜᱮ ᱫᱳᱥ ᱫᱚ ᱛᱟᱦᱮᱱ ᱜᱮᱭᱟ, ᱡᱚᱛᱚ ᱦᱚᱲᱟᱜ ᱜᱮ ᱠᱚᱢᱡᱳᱨᱤ ᱫᱚ ᱛᱟᱦᱮᱱ ᱜᱮᱭᱟ᱾ ᱚᱱᱟ ᱡᱟᱭᱜᱟ ᱨᱮᱜᱮ ᱡᱩᱫᱤ ᱤᱧ ᱫᱚ ᱩᱱᱤ ᱨᱮ ᱵᱷᱟᱹᱜᱤᱭᱟᱜ ᱤᱧ ᱥᱮᱸᱫᱽᱨᱟᱭ ᱠᱷᱟᱡ, ᱡᱟᱦᱟᱸᱴᱟᱜ ᱵᱟ ᱡᱟᱦᱟᱱᱟᱜ ᱱᱟᱦᱟᱜ ᱵᱷᱟᱹᱜᱤᱭᱟᱜ ᱤᱧ ᱥᱮᱸᱫᱽᱨᱟ ᱧᱟᱢ ᱜᱮᱭᱟ, ᱟᱨ ᱛᱚᱵᱮ ᱟᱹᱱᱤᱡ ᱜᱮ ᱩᱱᱤᱧ ᱫᱩᱞᱟᱹᱲ ᱫᱟᱲᱮᱭᱟᱭᱟ᱾ ᱟᱫᱚ ᱚᱱᱟ ᱤᱭᱟᱹ ᱛᱮᱜᱮ ᱱᱚᱰᱮᱭ ᱢᱮᱱᱫᱟ, ᱟᱯᱮ ᱡᱩᱫᱤ ᱯᱮ ᱫᱩᱯᱩᱞᱟᱹᱲ ᱠᱷᱟᱱ ᱫᱚ ᱟᱯᱮ ᱛᱟᱞᱟᱨᱮ ᱟᱹᱰᱤ ᱩᱛᱟᱹᱨ ᱠᱟᱹᱭ ᱫᱚ ᱪᱮᱠᱟᱜᱼᱟ? ᱫᱟᱯᱟᱞᱚᱜᱼᱟ᱾ ᱟᱨ ᱡᱟᱠᱚᱵ ᱚᱱᱟ ᱨᱮᱱᱟᱝ 5 ᱦᱟᱹᱴᱤᱧ ᱨᱮᱱᱟᱝ 20 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱚᱸᱰᱮᱭ ᱢᱮᱱᱮᱫ ᱠᱟᱱᱟ, ᱮᱸᱰᱮᱠᱷᱟᱱ ᱱᱚᱣᱟ ᱠᱟᱛᱷᱟ ᱵᱟᱰᱟᱭ ᱠᱟᱜ ᱯᱮ, ᱡᱟᱦᱟᱸᱭ ᱢᱤᱫᱴᱮᱱ ᱠᱟᱹᱭ ᱦᱚᱲ ᱵᱷᱩᱞ ᱦᱚᱨ ᱠᱷᱚᱱᱮ ᱨᱩᱣᱟᱹᱲ ᱟᱹᱜᱩᱭᱮ, ᱩᱱᱤ ᱫᱚ ᱜᱩᱡᱩᱜ ᱠᱷᱚᱱᱮ ᱵᱟᱧᱪᱟᱣᱮᱭᱟ ᱟᱨ ᱟᱹᱰᱤ ᱩᱛᱟᱹᱨ ᱠᱟᱹᱭᱮ ᱫᱟᱯᱟᱞ ᱛᱟᱭᱟ᱾ ᱟᱹᱰᱤ ᱩᱛᱟᱹᱨ ᱠᱟᱹᱭᱮ ᱫᱟᱯᱟᱞ ᱛᱟᱭᱟ᱾ ᱟᱵᱚ ᱡᱚᱛᱚ ᱜᱮ ᱢᱤᱫ ᱫᱤᱱ ᱦᱤᱞᱳᱜ ᱫᱚ ᱤᱥᱥᱚᱨ ᱵᱟᱵᱟᱣᱟᱜ ᱵᱤᱪᱟᱹᱨ ᱥᱤᱝᱦᱟᱥᱚᱱ ᱥᱟᱢᱟᱝ ᱨᱮ ᱛᱤᱸᱜᱩᱜ ᱦᱩᱭᱩᱜ ᱛᱟᱵᱚᱱᱟ᱾ ᱟᱨ ᱩᱱ ᱦᱤᱞᱳᱜ ᱫᱚ ᱮᱠᱮᱱ ᱩᱱᱤᱭᱟᱜ ᱫᱟᱭᱟ ᱛᱮᱜᱮ ᱟᱵᱚ ᱫᱚᱵᱚᱱ ᱫᱷᱚᱨᱚᱢ ᱚᱪᱚᱜᱼᱟ᱾ ᱮᱠᱮᱱ ᱩᱱᱤᱭᱟᱜ ᱫᱟᱭᱟ ᱛᱮᱜᱮ ᱵᱚᱱ ᱵᱮᱫᱩᱥᱤ ᱚᱪᱚᱜᱼᱟ᱾ ᱟᱨ ᱚᱱᱟ ᱤᱭᱟᱹᱛᱮ ᱥᱚᱥᱛᱚᱨ ᱨᱮ ᱟᱹᱰᱤ ᱥᱟᱯᱷᱟ ᱛᱮ ᱱᱚᱣᱟᱭ ᱢᱮᱱ ᱮᱫᱟ, ᱪᱮᱫ ᱞᱮᱠᱟ ᱟᱢᱮᱢ ᱫᱟᱭᱟ ᱚᱪᱚ ᱟᱠᱟᱱ, ᱚᱱᱠᱟ ᱜᱮ ᱟᱢ ᱦᱚᱸ ᱫᱟᱭᱟ ᱟᱠᱚ ᱢᱮ᱾ ᱪᱮᱠᱟ ᱟᱢ ᱫᱚ ᱫᱳᱥ ᱥᱮᱸᱫᱽᱨᱟᱭ ᱵᱷᱮᱫ ᱨᱮᱢ ᱛᱟᱦᱮᱱᱟ? ᱫᱳᱥ ᱫᱚ ᱵᱟᱝ, ᱵᱷᱟᱜᱽᱜᱤ ᱜᱩᱱ ᱥᱮᱸᱫᱽᱨᱟᱭ ᱨᱮᱱᱟᱝ ᱠᱩᱨᱩᱢᱩᱴᱩᱭ ᱢᱮ᱾ ᱟᱢᱟᱜ ᱜᱷᱟᱨᱚᱸᱡᱽ ᱨᱮ, ᱟᱢᱟᱜ ᱜᱤᱨᱡᱟᱹ ᱨᱮ, ᱟᱢᱟᱜ ᱥᱚᱢᱟᱡᱽ ᱨᱮ, ᱡᱩᱫᱤ ᱟᱢ ᱟᱰᱮ ᱯᱟᱥᱮ ᱨᱮ ᱛᱤᱱᱟᱹᱜ ᱦᱚᱲ ᱢᱮᱱᱟᱜ ᱠᱚ, ᱩᱱᱠᱩ ᱨᱮ ᱡᱩᱫᱤ ᱵᱷᱟᱹᱞᱟᱹᱭ ᱥᱮᱸᱫᱽᱨᱟ ᱨᱮᱱᱟᱜ ᱮᱢ ᱠᱩᱨᱩᱢᱩᱴᱩ ᱞᱮᱠᱷᱟᱱ, ᱡᱟᱹᱨᱩᱲ ᱵᱟᱝ ᱡᱟᱹᱨᱩᱲ ᱩᱱᱠᱩ ᱨᱮ ᱵᱷᱟᱹᱞᱟᱹᱭᱮᱢ ᱥᱮᱸᱫᱽᱨᱟ ᱧᱟᱢ ᱜᱮᱭᱟ᱾ ᱢᱟᱱᱣᱟ ᱠᱚ ᱵᱮᱸᱜᱮᱫ ᱟᱠᱚ ᱨᱮᱭᱟᱜ ᱱᱚᱡᱚᱨᱤᱭᱟ ᱡᱩᱫᱤᱢ ᱵᱚᱫᱚᱞ ᱞᱮᱠᱷᱟᱱ, ᱟᱢᱟᱜ ᱢᱚᱱᱮ ᱦᱚᱸ ᱵᱚᱫᱚᱞᱚᱜᱼᱟ᱾ ᱟᱫᱚ ᱚᱱᱟ ᱤᱭᱟᱹᱛᱮ ᱯᱟᱹᱦᱤᱞ ᱡᱤᱱᱤᱥ ᱫᱚ ᱪᱮᱫ ᱵᱚᱱ ᱧᱮᱞ ᱠᱮᱫᱟ? ᱟᱵᱚᱣᱟᱜ ᱫᱳᱥ ᱠᱚ ᱡᱮᱢᱚᱱ ᱵᱚᱱ ᱫᱟᱯᱟᱞ᱾ ᱫᱚᱥᱟᱨᱟᱜ ᱡᱤᱱᱤᱥ, ᱫᱚᱥᱟᱨᱟᱜ ᱫᱚ ᱠᱟᱹᱭ ᱫᱚ ᱤᱠᱟᱹᱭ ᱯᱮ᱾ ᱥᱟᱹᱨᱤᱜᱮ ᱡᱩᱫᱤ ᱡᱟᱦᱟᱸᱭ ᱦᱚᱲ ᱢᱤᱫᱴᱮᱱ ᱵᱷᱩᱞᱮ ᱢᱮᱱᱟᱜ ᱠᱷᱟᱱ ᱥᱮ ᱢᱤᱫᱴᱮᱱ ᱦᱚᱲᱟᱜ ᱵᱷᱩᱞ ᱢᱮᱱᱟᱜ ᱠᱷᱟᱱ, ᱛᱚᱵᱮ ᱟᱹᱰᱤ ᱟᱭᱢᱟ ᱥᱚᱢᱚᱭ ᱫᱚ ᱱᱚᱝᱠᱟᱢ ᱢᱮᱱ ᱫᱟᱲᱮᱭᱟᱜᱼᱟ, "ᱯᱟᱥᱴᱚᱨ ᱥᱩᱥᱤᱞ, ᱫᱷᱟᱹᱴ, ᱟᱢ ᱫᱚ ᱤᱧ ᱛᱟᱞᱟ ᱜᱚ ᱫᱚ ᱵᱟᱢ ᱵᱟᱰᱟᱭ ᱠᱟᱫᱮᱭᱟ, ᱥᱮ ᱤᱧ ᱥᱟᱹᱧᱡᱞᱟᱹ ᱜᱚ ᱫᱚ ᱵᱟᱢ ᱵᱟᱰᱟᱭ ᱠᱟᱫᱮᱭᱟ, ᱥᱮ ᱟᱞᱮᱨᱮᱱ ᱱᱩᱭ ᱦᱚᱲ ᱫᱚ ᱵᱟᱢ ᱵᱟᱰᱟᱭ ᱠᱟᱫᱮᱭᱟ, ᱩᱱᱤ ᱢᱟᱪᱚ ᱱᱚᱝᱠᱟ, ᱩᱱᱤ ᱢᱟᱪᱚ ᱱᱟᱝᱠᱟ, ᱡᱟᱣᱜᱮ ᱩᱱᱤ ᱫᱚ ᱱᱚᱣᱟᱭ ᱜᱟᱹᱞᱛᱤᱭᱟ, ᱡᱟᱣᱜᱮ ᱩᱱᱤ ᱫᱚ ᱦᱟᱱᱟᱭ ᱜᱟᱹᱞᱛᱤᱭᱟ᱾" ᱦᱩᱭ ᱫᱟᱲᱮᱭᱟᱜ ᱜᱮᱭᱟ ᱚᱱᱠᱟᱱᱟᱜ ᱡᱤᱱᱤᱥ᱾ ᱦᱩᱭ ᱫᱟᱲᱮᱭᱟᱜᱼᱟ ᱢᱤᱫᱴᱮᱱ ᱦᱚᱲ ᱫᱚ ᱡᱟᱣᱜᱮ ᱜᱟᱹᱞᱛᱤ ᱫᱟᱲᱮᱭᱟᱜᱼᱟ᱾ ᱢᱮᱱᱠᱷᱟᱱ ᱚᱱᱟ ᱡᱟᱭᱜᱟ ᱨᱮ ᱡᱩᱫᱤ ᱚᱱᱠᱟᱱ ᱦᱚᱲ ᱢᱮᱱᱟᱜ ᱠᱚ ᱠᱷᱟᱱ, ᱡᱟᱦᱟᱸᱭ ᱟᱢ ᱟᱰᱮᱯᱟᱥᱮ ᱨᱮ ᱚᱱᱠᱟᱱ ᱦᱚᱲ ᱢᱮᱱᱟᱜ ᱠᱚ, ᱡᱟᱦᱟᱸᱭ ᱵᱟᱨ ᱵᱟᱨ ᱠᱚ ᱜᱟᱹᱞᱛᱤ, ᱥᱮ ᱢᱤᱫᱴᱮᱱ ᱩᱱᱤᱨᱮ ᱠᱚᱢᱡᱳᱨᱤ ᱢᱮᱱᱟᱜ, ᱢᱤᱫᱴᱮᱱ ᱩᱱᱤᱨᱮ ᱚᱱᱠᱟᱱ ᱫᱳᱥ ᱢᱮᱱᱟᱜ, ᱛᱚᱵᱮ ᱩᱱᱤ ᱫᱚ ᱡᱩᱫᱤ ᱚᱱᱟ ᱫᱳᱥ ᱱᱤᱭᱟᱹ ᱛᱮᱜᱮ ᱡᱩᱫᱤᱢ ᱨᱚᱲᱮ ᱠᱷᱟᱱ, ᱛᱚᱵᱮ ᱫᱚ ᱟᱢ ᱦᱚᱸ ᱢᱩᱥᱠᱤᱞ ᱨᱮᱢ ᱛᱟᱦᱮᱱᱟ, ᱦᱟᱹᱱᱤ ᱦᱚᱸ ᱢᱩᱥᱠᱤᱞ ᱨᱮᱢ ᱛᱟᱦᱮᱱᱟ᱾ ᱚᱱᱟ ᱤᱭᱟᱹ ᱛᱮᱜᱮ ᱱᱚᱰᱮ ᱥᱚᱥᱛᱚᱨ ᱨᱮ ᱢᱮᱱᱫᱟ, ᱚᱱᱠᱟᱱ ᱫᱚᱥᱟ ᱨᱮᱫᱚ ᱪᱮᱫ ᱪᱮᱠᱟ ᱦᱩᱭᱩᱜ ᱛᱟᱵᱚᱱᱟ? ᱟᱵᱚ ᱡᱮᱢᱚᱱ ᱠᱟᱹᱭ ᱤᱠᱟᱹᱭ ᱦᱩᱭᱩᱜ ᱛᱟᱵᱚᱱ᱾ ᱥᱮ ᱢᱤᱫᱴᱮᱱ ᱦᱚᱲ ᱡᱩᱫᱤ ᱜᱟᱹᱞᱛᱤᱭᱮᱫ ᱠᱷᱟᱱ, ᱩᱱᱤᱭᱟᱜ ᱜᱟᱹᱞᱛᱤ ᱫᱚ ᱡᱮᱢᱚᱱ ᱵᱚᱱ ᱤᱠᱟᱹᱭ᱾ ᱪᱮᱫ ᱞᱮᱠᱟᱛᱮ ᱫᱟᱜ ᱵᱮᱜᱚᱨ ᱛᱮᱫᱚ ᱟᱵᱚ ᱫᱚ ᱥᱟᱯᱷᱟ ᱥᱟᱹᱯᱷᱤ ᱵᱟᱵᱚᱱ ᱛᱟᱦᱮᱸ ᱫᱟᱲᱮᱭᱟᱜᱼᱟ᱾ ᱢᱤᱫ ᱜᱷᱟᱹᱲᱤᱡ ᱤᱧ ᱥᱚᱸᱜᱮ ᱠᱚᱞᱯᱚᱱᱟᱭ ᱛᱟᱵᱚᱱ ᱯᱮ, ᱡᱩᱫᱤ ᱫᱟᱜ ᱜᱮ ᱵᱟᱝ ᱛᱟᱦᱮᱱ ᱠᱷᱟᱱ ᱟᱵᱚ ᱫᱚ ᱛᱤᱱᱟᱹᱜ ᱢᱟᱹᱭᱞᱟᱹ ᱵᱚᱱ ᱛᱟᱦᱮᱸ ᱠᱚᱜᱼᱟ᱾ ᱚᱱᱠᱟ ᱞᱮᱠᱟᱜᱮ ᱤᱠᱟᱹ ᱵᱮᱜᱚᱨ ᱛᱮ ᱟᱵᱚ ᱫᱚ ᱟᱵᱚᱣᱟᱜ ᱜᱷᱟᱨᱚᱸᱡᱽ ᱨᱮ, ᱟᱵᱚᱣᱟᱜ ᱥᱚᱢᱟᱡᱽ ᱨᱮ ᱥᱟᱯᱷᱟ ᱥᱟᱹᱯᱷᱤ ᱫᱚ ᱵᱟᱵᱚᱱ ᱛᱟᱦᱮᱸ ᱫᱟᱲᱮᱭᱟᱜᱼᱟ, ᱥᱮ ᱢᱤᱫᱴᱮᱱ ᱥᱚᱲᱟ ᱢᱚᱱᱮᱭᱟᱱ ᱛᱮᱫᱚ ᱵᱟᱵᱚᱱ ᱛᱟᱦᱮᱸ ᱫᱟᱲᱮᱭᱟᱜᱼᱟ᱾ ᱟᱨ ᱢᱤᱫᱴᱮᱱ ᱥᱩᱞᱩᱠ ᱥᱚᱢᱟᱡᱽ ᱫᱚ ᱵᱟᱵᱚᱱ ᱵᱮᱱᱟᱣ ᱨᱟᱠᱟᱵ ᱫᱟᱲᱮᱭᱟᱜᱼᱟ, ᱡᱩᱫᱤ ᱟᱵᱚ ᱛᱟᱞᱟᱨᱮ ᱤᱠᱟᱹ ᱵᱟᱝ ᱛᱟᱦᱮᱱ ᱠᱷᱟᱡ᱾ ᱟᱨ ᱚᱱᱟ ᱤᱭᱟᱹ ᱛᱮᱜᱮ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, "ᱤᱠᱟᱹ ᱯᱮ, ᱟᱫᱚ ᱟᱯᱮ ᱦᱚᱸᱯᱮ ᱤᱠᱟᱹ ᱚᱪᱚᱜᱼᱟ᱾" ᱯᱨᱚᱵᱷᱩᱣᱟᱜ ᱠᱚᱭ ᱡᱚᱝ ᱨᱮ ᱯᱨᱚᱵᱷᱩ ᱪᱮᱫ ᱮ ᱢᱮᱱ ᱟᱠᱟᱣᱟᱫ ᱵᱚᱱᱟ? ᱪᱮᱫ ᱞᱮᱠᱟ ᱵᱚᱱ ᱠᱚᱭᱟ ᱯᱨᱚᱵᱷᱩᱣᱟᱜ ᱠᱚᱭ ᱡᱚᱝ ᱨᱮ? "ᱟᱞᱮᱭᱟᱜ ᱠᱟᱹᱭ ᱤᱠᱟᱹ ᱠᱟᱛᱟᱞᱮᱢ, ᱪᱮᱫ ᱞᱮᱠᱟ ᱟᱞᱮ ᱦᱚᱸ ᱟᱞᱮᱭᱟᱜ ᱠᱟᱹᱠᱟᱹᱭ ᱠᱚᱞᱮ ᱤᱠᱟᱹ ᱠᱟᱛᱟ ᱠᱚ ᱠᱟᱱ᱾" ᱟᱨ ᱢᱟᱛᱷᱟᱭ ᱚᱱᱟ ᱨᱮᱱᱟᱝ 6 ᱦᱟᱹᱴᱤᱧ ᱨᱮᱱᱟᱝ 14 ᱟᱨ 15 ᱠᱟᱹᱞᱤ ᱨᱮ ᱡᱩᱫᱤ ᱵᱚᱱ ᱧᱮᱞ ᱞᱮᱠᱷᱟᱱ, ᱚᱸᱰᱮ ᱢᱮᱱᱫᱟ, "ᱟᱯᱮ ᱫᱚ ᱮᱴᱟᱜ ᱠᱚᱣᱟᱜ ᱫᱳᱥ ᱠᱚᱯᱮ ᱤᱠᱟᱹ ᱞᱮᱛᱟ ᱠᱚ ᱠᱷᱟᱱ, ᱮᱸᱰᱮᱠᱷᱟᱱ ᱟᱯᱮᱨᱮᱱ ᱥᱮᱨᱢᱟ ᱨᱮᱱ ᱵᱟᱵᱟ ᱦᱚᱸ ᱟᱯᱮᱭᱟᱜ ᱮ ᱤᱠᱟᱹᱭ ᱛᱟᱯᱮᱭᱟ᱾ ᱢᱮᱱᱠᱷᱟᱱ ᱮᱴᱟᱜ ᱠᱚ ᱵᱟᱯᱮ ᱤᱠᱟᱹ ᱞᱮᱠᱚ ᱠᱷᱟᱱ, ᱟᱯᱮᱨᱮᱱ ᱵᱟᱵᱟ ᱦᱚᱸ ᱟᱯᱮᱭᱟᱜ ᱜᱷᱟᱹᱴ ᱠᱚ ᱵᱟᱭ ᱤᱠᱟᱹᱭ ᱛᱟᱯᱮᱭᱟ᱾" ᱪᱮᱠᱟ ᱛᱮᱦᱮᱧ ᱢᱮᱱᱟᱜ ᱠᱚᱣᱟ ᱡᱟᱦᱟᱸᱭ ᱟᱢᱟᱜ ᱡᱤᱵᱚᱱ ᱨᱮ ᱚᱠᱚᱭᱟᱜ ᱠᱟᱹᱭ ᱫᱚ ᱵᱟᱢ ᱤᱠᱟᱹᱣ ᱟᱠᱟᱫ? ᱡᱟᱹᱨᱩᱲ ᱢᱮᱱᱟᱜᱼᱟ ᱛᱮᱦᱮᱧ ᱩᱱᱠᱩᱣᱟᱜ ᱠᱟᱹᱭ ᱤᱠᱟᱹᱭ ᱨᱮᱭᱟᱜ᱾ ᱢᱚᱱ ᱨᱮ ᱮᱫᱽᱨᱮ ᱫᱚᱦᱚ ᱠᱟᱛᱮ ᱮᱠᱮᱱ ᱟᱢᱟᱜ ᱡᱤᱣᱤᱢ ᱞᱚᱭ ᱛᱟᱢᱟ᱾ ᱟᱨ ᱡᱩᱫᱤ ᱠᱟᱹᱭᱮᱢ ᱤᱠᱟᱹᱭ ᱠᱷᱟᱱ, ᱛᱚᱵᱮ ᱟᱢᱟᱜ ᱡᱤᱣᱤ ᱨᱮ, ᱟᱢᱟᱜ ᱡᱤᱣᱤ ᱨᱟᱲᱮᱡ ᱮᱢ ᱧᱟᱢᱟ᱾ ᱟᱹᱰᱤ ᱛᱮᱫ ᱟᱹᱰᱤ ᱡᱟᱹᱨᱩᱲ ᱜᱮᱭᱟ ᱟᱵᱚ ᱛᱟᱞᱟᱨᱮ ᱡᱮᱢᱚᱱ ᱤᱠᱟᱹ ᱛᱟᱦᱮᱱ᱾ ᱯᱟᱹᱦᱤᱞᱟᱜ ᱡᱤᱱᱤᱥ ᱵᱚᱱ ᱧᱮᱞ ᱠᱮᱫᱟ, ᱡᱮᱢᱚᱱ ᱟᱵᱚ ᱫᱚ ᱟᱵᱚᱨᱮᱱ ᱦᱚᱲ ᱠᱚᱣᱟᱜ ᱫᱳᱥ ᱠᱚᱵᱚᱱ ᱫᱟᱯᱟᱞ ᱟᱨ ᱵᱷᱟᱹᱜᱤ ᱡᱤᱱᱤᱥ ᱵᱚᱱ ᱥᱮᱸᱫᱽᱨᱟᱭᱟ᱾ ᱟᱨ ᱡᱩᱫᱤ ᱡᱟᱦᱟᱸᱭ ᱟᱵᱚ ᱵᱤᱨᱩᱫᱽ ᱨᱮᱠᱚ ᱫᱳᱥ ᱮᱫ, ᱚᱱᱟ ᱫᱳᱥ ᱵᱟᱝ ᱵᱮᱸᱜᱮᱫ ᱠᱟᱛᱮ ᱩᱱᱠᱩ ᱡᱮᱢᱚᱱ ᱵᱚᱱ ᱤᱠᱟᱹ ᱠᱟᱠᱚ, ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ᱾ ᱮᱱᱛᱮ ᱢᱤᱫ ᱫᱤᱱ ᱦᱤᱞᱳᱜ ᱟᱵᱚ ᱦᱚᱸ ᱤᱥᱥᱚᱨ ᱥᱟᱢᱟᱝ ᱨᱮᱵᱚᱱ ᱵᱤᱪᱟᱹᱨ ᱦᱚᱪᱚᱜᱼᱟ᱾ ᱟᱨ ᱩᱱ ᱦᱤᱞᱳᱜ ᱡᱩᱫᱤ ᱟᱵᱚ ᱵᱚᱱ ᱤᱠᱟᱹᱣ ᱟᱠᱟᱫ ᱠᱚ, ᱟᱵᱚ ᱡᱩᱫᱤ ᱮᱴᱟᱜ ᱦᱚᱲᱟᱜ ᱫᱳᱥ ᱵᱚᱱ ᱫᱟᱯᱟᱞ ᱟᱠᱟᱫ, ᱟᱵᱚᱣᱟᱜ ᱫᱳᱥ ᱦᱚᱸ ᱤᱥᱥᱚᱨ ᱵᱟᱵᱟᱭ ᱫᱟᱯᱟᱞ ᱛᱟᱵᱚᱱᱟ᱾ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱤᱱᱯᱷᱮᱠᱴ ᱮ ᱫᱟᱯᱟᱞ ᱟᱠᱟᱫ ᱛᱟᱵᱚᱱᱟ, ᱟᱵᱚᱣᱟᱜ ᱠᱟᱹᱭ ᱮ ᱤᱠᱟᱹᱣ ᱟᱠᱟᱫ ᱛᱟᱵᱚᱱᱟ᱾ ᱚᱱᱟ ᱛᱮᱜᱮ ᱢᱮᱱᱫᱟ, ᱪᱮᱫ ᱞᱮᱠᱟ ᱟᱯᱮ ᱨᱮᱱ ᱥᱮᱨᱢᱟ ᱵᱟᱵᱟ ᱟᱯᱮᱭᱟᱜ ᱠᱟᱹᱭ ᱮ ᱤᱠᱟᱹᱣ ᱟᱠᱟᱫ ᱛᱟᱯᱮ, ᱚᱱᱠᱟ ᱜᱮ ᱟᱯᱮ ᱦᱚᱸ ᱤᱠᱟᱹ ᱯᱮ᱾ ᱛᱮᱥᱟᱨᱟᱜ ᱡᱤᱱᱤᱥ ᱫᱚ ᱮᱢᱚᱜ ᱠᱚ ᱦᱩᱭᱩᱜ ᱯᱮ, ᱮᱢᱚᱜ ᱠᱚ ᱦᱩᱭᱩᱜ ᱯᱮ᱾ 38 ᱠᱟᱹᱞᱤ ᱨᱮ ᱢᱮᱱᱫᱟ, ᱮᱢᱚᱜ ᱯᱮ ᱟᱨ ᱟᱯᱮ ᱫᱚᱯᱮ ᱮᱢ ᱚᱪᱚᱜᱼᱟ᱾ ᱵᱩᱜᱤ ᱥᱚᱥᱚᱝᱟᱜ ᱛᱮ, ᱚᱛᱟ ᱚᱛᱟ ᱛᱮ, ᱨᱩᱠᱩ ᱨᱩᱠᱩ ᱛᱮ ᱟᱨ ᱪᱩᱨᱩ ᱵᱩᱨᱩ ᱟᱯᱮᱭᱟᱜ ᱦᱚᱵᱚᱨ ᱨᱮᱠᱚ ᱜᱚᱪᱷᱟᱣ ᱟᱯᱮᱭᱟ᱾ ᱟᱹᱰᱤ ᱛᱮᱫ, ᱟᱹᱰᱤ ᱟᱹᱰᱤ ᱨᱟᱹᱥᱠᱟᱹᱧ ᱟᱹᱭᱠᱟᱹᱣᱟ ᱛᱤᱨᱮ ᱱᱚᱣᱟᱧ ᱯᱟᱲᱦᱟᱣᱟ᱾ ᱦᱮᱸ, ᱵᱷᱟᱹᱜᱤ ᱥᱚᱥᱚᱝᱟᱜ ᱛᱮ, ᱚᱛᱟ ᱚᱛᱟ ᱛᱮ, ᱨᱩᱠᱩ ᱨᱩᱠᱩ ᱛᱮ, ᱪᱩᱨᱩ ᱵᱩᱨᱩ ᱟᱯᱮᱭᱟᱜ ᱦᱚᱵᱚᱨ ᱨᱮᱠᱚ ᱜᱚᱪᱷᱟᱣ ᱟᱯᱮᱭᱟ᱾ ᱮᱱᱛᱮ, ᱞᱟᱦᱟ ᱥᱮᱫ ᱢᱮᱱᱫᱟ, ᱮᱱᱛᱮ ᱚᱠᱟ ᱥᱚᱥᱚᱝᱟᱜ ᱛᱮᱯᱮ, ᱟᱯᱮ ᱯᱮ ᱥᱚᱝᱟ, ᱚᱱᱟ ᱛᱮᱜᱮ ᱟᱯᱮ ᱦᱚᱸᱠᱚ, ᱟᱯᱮ ᱠᱚ ᱥᱚᱝ ᱨᱩᱣᱟᱹᱲ ᱟᱯᱮᱭᱟ᱾ ᱚᱠᱟ ᱥᱚᱥᱚᱝᱟᱜ ᱛᱮ ᱟᱯᱮ ᱯᱮ ᱥᱚᱝ, ᱚᱱᱟ ᱛᱮᱜᱮ ᱟᱯᱮ ᱠᱚ ᱥᱚᱝ ᱨᱩᱣᱟᱹᱲ ᱟᱯᱮᱭᱟ᱾ ᱱᱚᱣᱟ ᱫᱷᱟᱹᱨᱛᱤ ᱨᱮ, ᱱᱚᱣᱟ ᱮᱛᱟᱠ ᱛᱟᱠ ᱨᱮᱧ ᱦᱩᱫᱤᱥᱟ, ᱱᱚᱣᱟ ᱫᱷᱟᱹᱨᱛᱤ ᱨᱮ ᱱᱚᱣᱟ ᱤᱭᱟᱹ ᱛᱮᱜᱮ ᱨᱮᱸᱜᱮᱡ ᱦᱚᱲ ᱢᱮᱱᱟᱜ ᱵᱚᱱᱟ᱾ ᱮᱱᱛᱮ ᱪᱮᱫᱟᱜ ᱡᱮ ᱟᱵᱚ ᱫᱚ ᱮᱢᱚᱜ ᱵᱟᱵᱚᱱ ᱵᱟᱰᱟᱭᱟ᱾ ᱫᱷᱟᱹᱨᱛᱤ ᱨᱮ ᱫᱷᱚᱱ ᱫᱚ ᱥᱮ ᱫᱷᱚᱱ ᱨᱮᱭᱟᱜ ᱟᱠᱟᱞ ᱫᱚ ᱵᱟᱹᱱᱩᱜᱼᱟ, ᱮᱠᱮᱱ ᱢᱚᱱ ᱨᱮᱭᱟᱜ ᱟᱠᱟᱞ ᱢᱮᱱᱟᱜᱼᱟ᱾ ᱮᱢᱚᱜ ᱵᱟᱵᱚᱱ ᱵᱟᱰᱟᱭ ᱥᱮ ᱮᱢᱚᱜ ᱵᱟᱵᱚᱱ ᱵᱟᱰᱟᱭ, ᱚᱱᱟ ᱨᱮᱱᱟᱝ ᱥᱚᱢᱚᱥᱥᱟ ᱢᱮᱱᱟᱜᱼᱟ᱾ ᱮᱢᱚᱜ ᱵᱟᱵᱚᱱ ᱵᱟᱰᱟᱭ ᱠᱟᱨᱚᱱ ᱛᱮᱜᱮ ᱛᱤᱦᱤᱧ ᱟᱵᱚ ᱛᱟᱞᱟᱨᱮ ᱟᱹᱰᱤ ᱩᱛᱟᱹᱨ ᱨᱮᱸᱜᱮᱡ ᱦᱚᱲ ᱠᱚ ᱢᱮᱱᱟᱜ ᱠᱚᱣᱟ᱾ ᱤᱥᱚᱨᱟᱜ ᱥᱟᱱᱟ ᱠᱟᱱᱟ ᱡᱮᱢᱚᱱ ᱨᱮᱸᱜᱮᱡ ᱚᱨᱮᱡ ᱠᱚ ᱫᱟᱱ ᱵᱚᱱ ᱮᱢᱟ ᱠᱚ, ᱟᱨ ᱤᱥᱚᱨᱟᱜ ᱨᱟᱡᱽ ᱯᱟᱥᱱᱟᱣ ᱞᱟᱹᱜᱤᱫ ᱫᱷᱚᱱ ᱠᱷᱚᱨᱚᱪ ᱨᱮ ᱡᱮᱢᱚᱱ ᱟᱵᱚᱣᱟᱜ ᱛᱤ ᱟᱞᱚᱵᱚᱱ ᱠᱷᱟᱴᱚᱭ᱾ ᱮᱢᱚᱜ ᱫᱚ ᱤᱛᱟᱹ ᱮᱨ ᱥᱚᱸᱜᱮ ᱠᱚ ᱡᱩᱨᱤ ᱟᱠᱟᱫᱟ᱾ ᱮᱢᱚᱜ ᱫᱚ ᱤᱛᱟᱹ ᱮᱨ ᱥᱚᱸᱜᱮ ᱠᱚ ᱡᱩᱨᱤ ᱟᱠᱟᱫᱟ᱾ ᱡᱩᱫᱤ ᱫᱚᱥᱟᱨ ᱠᱚᱨᱤᱱᱛᱷᱤ ᱚᱱᱟ ᱨᱮᱱᱟᱝ 9 ᱦᱟᱹᱴᱤᱧ ᱨᱮᱱᱟᱝ 6 ᱟᱨ 7 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱚᱸᱰᱮ ᱱᱚᱝᱠᱟᱭ ᱢᱮᱱᱮᱫ ᱠᱟᱱᱟ, ᱱᱚᱣᱟ ᱵᱟᱰᱟᱭ ᱠᱟᱜ ᱯᱮ, ᱚᱠᱚᱭ ᱠᱚᱨᱚᱡ ᱢᱚᱴᱚᱡ ᱠᱟᱛᱮᱭᱮ ᱮᱨ, ᱩᱱᱤ ᱫᱚ ᱠᱚᱨᱚᱡ ᱢᱚᱴᱚᱡ ᱠᱟᱛᱮ ᱜᱮᱭᱮ ᱤᱨ ᱦᱚᱸᱭ ᱤᱨᱟ᱾ ᱟᱨ ᱚᱠᱚᱭ ᱰᱷᱮᱨ ᱮ ᱮᱨ, ᱩᱱᱤ ᱫᱚ ᱰᱷᱮᱨ ᱜᱮ ᱤᱨᱟ᱾ ᱢᱤᱢᱤᱫ ᱦᱚᱲ ᱢᱚᱱ ᱨᱮ ᱚᱠᱟᱴᱟᱜ ᱮ ᱜᱚᱴᱟᱣ ᱟᱠᱟᱫ, ᱚᱱᱟᱭ ᱚᱱᱠᱟᱭ ᱢᱟ᱾ ᱚᱠᱚᱭ ᱦᱚᱸ ᱢᱚᱱ ᱫᱩᱠ ᱠᱟᱛᱮ ᱟᱞᱚ ᱯᱮ ᱮᱢᱚᱜᱼᱟ, ᱮᱱᱛᱮ ᱠᱷᱟᱨᱥᱟᱞᱟ ᱢᱚᱱ ᱛᱮ ᱮᱢᱚᱜ ᱠᱟᱱᱤᱡ ᱜᱮ ᱤᱥᱥᱚᱨ ᱫᱚᱭ ᱫᱩᱞᱟᱹᱲ ᱮᱫᱮ ᱠᱟᱱᱟ᱾ ᱛᱚᱵᱮ ᱱᱚᱰᱮ ᱵᱚᱱ ᱧᱮᱞ ᱠᱮᱫᱟ ᱡᱮ ᱤᱥᱥᱚᱨᱟᱜ ᱠᱟᱛᱷᱟ ᱨᱮ, ᱥᱚᱥᱛᱚᱨ ᱨᱮ ᱱᱚᱣᱟ ᱵᱚᱱ ᱧᱮᱞ ᱠᱮᱫᱟ ᱡᱮ ᱮᱢᱚᱜ ᱫᱚ ᱢᱤᱫᱴᱮᱡ ᱮᱨ ᱥᱚᱸᱜᱮ ᱮ ᱛᱩᱞᱱᱟ ᱟᱠᱟᱫᱟ᱾ ᱪᱮᱫ ᱞᱮᱠᱟ ᱤᱛᱟᱹ ᱵᱚᱱ ᱮᱨ, ᱡᱟᱦᱟᱸᱭ ᱵᱟᱹᱲᱛᱤ ᱮᱨ, ᱩᱱᱤ ᱫᱚ ᱵᱟᱹᱲᱛᱤ ᱜᱮ ᱤᱨᱟ, ᱟᱨ ᱡᱟᱦᱟᱸᱭ ᱠᱚᱢ ᱮ ᱮᱨ, ᱩᱱᱤ ᱫᱚ ᱠᱚᱢ ᱜᱮ ᱤᱨ ᱦᱚᱸᱭ ᱤᱨᱟ᱾ ᱟᱫᱚ ᱚᱱᱟ ᱞᱮᱠᱟᱜᱮ ᱟᱢ ᱡᱩᱫᱤ ᱵᱟᱹᱲᱛᱤᱢ ᱮᱢᱚᱜ ᱠᱷᱟᱡ, ᱛᱚᱵᱮ ᱟᱢ ᱦᱚᱸᱢ ᱮᱢ ᱚᱪᱚᱜᱼᱟ᱾ ᱤᱱᱯᱷᱮᱠᱴ, ᱯᱷᱟᱭᱱᱟᱱᱥᱤᱭᱟᱞ ᱵᱞᱮᱥᱤᱝ ᱥᱮ ᱫᱷᱚᱱ ᱥᱚᱢᱯᱚᱛᱤ ᱥᱮᱫ ᱞᱮᱠᱟ ᱨᱮᱭᱟᱜ ᱵᱷᱚᱨ ᱫᱚ ᱛᱚᱵᱮ ᱟᱹᱱᱤᱡ ᱜᱮ ᱧᱟᱢᱚᱜᱼᱟ, ᱛᱤᱨᱮ ᱟᱵᱚ ᱮᱢᱚᱜ ᱵᱚᱱ ᱪᱮᱫ᱾ ᱟᱵᱚ ᱚᱠᱟ ᱚᱠᱟ ᱫᱚ ᱟᱵᱚ ᱦᱚᱲ ᱦᱚᱯᱚᱱ ᱫᱚ ᱱᱚᱣᱟ ᱵᱚᱱ ᱢᱮᱱᱟ ᱡᱮ ᱟᱞᱮ ᱫᱚᱞᱮ ᱨᱮᱸᱜᱮᱡ ᱜᱮᱭᱟᱞᱮ, ᱵᱟᱞᱮ ᱮᱢ ᱫᱟᱲᱮᱭᱟᱜᱼᱟ᱾ ᱨᱮᱸᱜᱮᱡ ᱫᱚ ᱢᱚᱱ ᱨᱮᱜᱮ ᱢᱮᱱᱟᱜᱼᱟ, ᱫᱷᱚᱱ ᱨᱮᱫᱚ ᱵᱟᱹᱱᱩᱜᱼᱟ᱾ ᱡᱩᱫᱤ ᱟᱢ ᱮᱢᱚᱜ ᱮᱢ ᱮᱦᱚᱵ ᱞᱮᱱᱠᱷᱟᱱ, ᱛᱚᱵᱮ ᱨᱮᱸᱜᱮᱡ ᱛᱮᱛᱟᱝ ᱦᱚᱸ ᱟᱢ ᱠᱷᱚᱡ ᱫᱚᱭ ᱧᱤᱨ ᱵᱟᱹᱜᱤᱭᱟᱢᱟ᱾ ᱮᱱᱛᱮ ᱟᱢ ᱫᱚ ᱡᱩᱫᱤ ᱤᱛᱟᱹ ᱮᱨᱚᱜ ᱮᱢ ᱮᱢ ᱞᱮᱠᱷᱟᱡ, ᱟᱢ ᱫᱚ ᱚᱱᱟᱢ ᱤᱨᱟ᱾ ᱤᱥᱥᱚᱨ ᱵᱟᱵᱟᱣᱟᱜ ᱥᱚᱥᱛᱚᱨ ᱨᱮᱱᱟᱝ ᱠᱟᱛᱷᱟ ᱞᱮᱠᱟᱛᱮ, ᱪᱮᱫ ᱞᱮᱠᱟ ᱱᱚᱰᱮ ᱢᱮᱱᱫᱟ, ᱠᱷᱟᱨᱥᱟᱞᱟ ᱢᱚᱱᱮᱭᱟᱱ ᱠᱚᱜᱮ ᱤᱥᱥᱚᱨ ᱫᱚᱭ ᱠᱩᱥᱤᱭᱟᱠᱚᱣᱟ᱾ ᱠᱷᱟᱨᱥᱟᱞᱟ ᱢᱚᱱᱮᱛᱮ ᱡᱩᱫᱤ ᱮᱢᱚᱜ ᱮᱢ ᱪᱮᱫ ᱠᱮᱫ, ᱛᱚᱵᱮ ᱤᱥᱥᱚᱨ ᱵᱟᱵᱟ ᱟᱢᱮ ᱵᱷᱚᱨᱟᱢᱟ᱾ ᱟᱢ ᱟᱰᱮ ᱯᱟᱥᱮ ᱨᱮ ᱡᱩᱫᱤ ᱡᱟᱦᱟᱸᱭ ᱨᱮᱸᱜᱮᱡ ᱚᱨᱮᱡ ᱢᱮᱱᱟᱜ ᱠᱚ, ᱩᱱᱠᱩ ᱮᱢᱟ ᱠᱚᱢ᱾ ᱟᱢ ᱟᱰᱮ ᱯᱟᱥᱮ ᱨᱮ ᱡᱩᱫᱤ ᱡᱟᱦᱟᱸᱭ ᱡᱟᱹᱨᱩᱲ ᱢᱮᱱᱟᱜ ᱛᱟᱠᱚ, ᱩᱱᱠᱩ ᱮᱢᱟ ᱠᱚᱢ᱾ ᱱᱚᱣᱟ ᱢᱮᱱ ᱠᱟᱛᱮ ᱮᱢᱟ ᱠᱚᱢ, ᱮᱱᱛᱮ ᱤᱥᱥᱚᱨ ᱵᱟᱵᱟᱭ ᱢᱮᱱ ᱟᱠᱟᱫᱟ, ᱮᱢᱚᱜ ᱯᱮ᱾ ᱟᱨ ᱧᱟᱢ ᱨᱩᱣᱟᱹᱲ ᱞᱟᱹᱜᱤᱫ, ᱩᱱᱤ ᱦᱚᱲ ᱠᱷᱚᱱ ᱧᱟᱢ ᱨᱩᱣᱟᱹᱲ ᱟᱸᱥ ᱠᱟᱛᱮ ᱫᱚ ᱟᱞᱚᱢ ᱮᱢᱟᱭᱟ᱾ ᱟᱨ ᱚᱱᱠᱟ ᱡᱩᱫᱤᱢ ᱮᱢ ᱞᱮᱱᱠᱷᱟᱱ, ᱤᱥᱥᱚᱨ ᱵᱟᱵᱟ ᱟᱢᱮ ᱮᱢᱟᱢᱟ᱾ ᱟᱨ ᱚᱱᱟ ᱪᱷᱟᱰᱟ ᱠᱟᱛᱮ ᱤᱥᱥᱚᱨᱟᱜ ᱨᱟᱡᱽ ᱞᱟᱹᱜᱤᱫ ᱟᱵᱚᱨᱮ ᱜᱤᱨᱡᱟᱹ ᱠᱚᱨᱮ ᱚᱠᱟ ᱫᱟᱱ ᱟᱨ ᱫᱚᱥᱢᱟ ᱚᱝᱥ ᱢᱮᱱᱟᱜ, 10 ᱦᱤᱸᱥ ᱢᱮᱱᱟᱜ, ᱚᱱᱟ ᱡᱮᱢᱚᱱ ᱵᱚᱱ ᱥᱟᱢᱟᱝ᱾ ᱟᱨ ᱚᱱᱟ ᱵᱚᱱ ᱥᱟᱢᱟᱝ ᱞᱮᱠᱷᱟᱡ ᱤᱥᱥᱚᱨ ᱵᱟᱵᱟ ᱟᱵᱚᱭ ᱵᱷᱚᱨ ᱟᱵᱚᱱᱟ᱾ ᱮᱱᱛᱮ ᱫᱟᱱ ᱮᱢᱚᱜ, ᱪᱟᱦᱮ ᱫᱚ ᱚᱱᱟ ᱫᱚ ᱨᱮᱸᱜᱮᱡ ᱚᱨᱮᱡ ᱠᱚᱵᱚᱱ ᱮᱢᱟ ᱠᱚ, ᱪᱟᱦᱮ ᱚᱱᱟ ᱫᱚ ᱤᱥᱥᱚᱨ ᱵᱚᱱ ᱮᱢᱟᱭ ᱠᱟᱱ, ᱫᱟᱱ ᱮᱢᱚᱜ ᱫᱚ ᱢᱤᱫᱴᱮᱡ ᱮᱨ, ᱤᱛᱟᱹ ᱮᱨ ᱥᱚᱸᱜᱮ ᱱᱚᱰᱮᱭ ᱡᱩᱨᱤ ᱟᱠᱟᱫᱟ᱾ ᱟᱨ ᱡᱩᱫᱤ ᱵᱟᱹᱲᱛᱤ ᱵᱚᱱ ᱮᱨ ᱞᱮᱠᱷᱟᱡ, ᱵᱟᱹᱲᱛᱤ ᱜᱮᱵᱚᱱ ᱤᱨᱟ᱾ ᱚᱱᱟ ᱞᱮᱠᱟᱜᱮ ᱡᱩᱫᱤ ᱵᱟᱹᱲᱛᱤ ᱵᱚᱱ ᱮᱢ ᱞᱮᱱᱠᱷᱟᱱ, ᱤᱥᱥᱚᱨ ᱵᱟᱵᱟ ᱦᱚᱸ ᱵᱟᱹᱲᱛᱤ ᱜᱮ ᱮᱢ ᱨᱩᱣᱟᱹᱲ ᱟᱵᱚᱱᱟ᱾ ᱡᱩᱫᱤ ᱢᱚᱱ ᱨᱮ ᱮᱢᱚᱜ ᱨᱮᱭᱟᱜ ᱥᱟᱱᱟ ᱢᱮᱱᱟᱜ ᱠᱷᱟᱱ, ᱛᱚᱵᱮ ᱫᱷᱚᱱ ᱫᱚ ᱡᱟᱹᱨᱩᱲ ᱦᱩᱭᱩᱜ ᱜᱮᱭᱟ᱾ ᱪᱮᱠᱟ ᱨᱮᱸᱜᱮᱡ ᱦᱚᱲ ᱫᱚ ᱵᱟᱠᱚ ᱮᱨᱟ? ᱦᱟᱹᱨ, ᱨᱮᱸᱜᱮᱡ ᱜᱮᱭᱟᱞᱮ, ᱟᱞᱮ ᱫᱚ ᱵᱟᱞᱮ ᱮᱨᱟ ᱱᱤᱭᱟᱹ ᱵᱚᱪᱷᱚᱨ ᱫᱚ᱾ ᱱᱤᱭᱟᱹ ᱵᱚᱪᱷᱚᱨ ᱫᱚ ᱵᱟᱞᱮ ᱪᱟᱥᱟ, ᱵᱟᱞᱮ ᱮᱨᱟ᱾ ᱡᱩᱫᱤ ᱵᱟᱯᱮ ᱮᱨ ᱠᱷᱟᱱ, ᱛᱚᱵᱮ ᱵᱟᱯᱮ ᱤᱨ ᱫᱟᱲᱮᱭᱟᱜᱼᱟ᱾ ᱡᱩᱫᱤ ᱵᱟᱯᱮ ᱮᱨ ᱠᱷᱟᱱ, ᱵᱟᱯᱮ ᱤᱨ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱡᱩᱫᱤ ᱵᱚᱱ ᱧᱮᱞ ᱞᱮᱠᱷᱟᱱ, ᱢᱤᱫᱴᱮᱡ ᱨᱮᱸᱜᱮᱡ ᱨᱟᱺᱰᱤ ᱢᱟᱹᱭᱡᱤᱣ ᱵᱟᱵᱚᱛ ᱥᱚᱥᱛᱚᱨ ᱨᱮ ᱢᱮᱱ ᱟᱠᱟᱫᱟ, ᱥᱚᱥᱛᱚᱨ ᱨᱮᱵᱚᱱ ᱧᱟᱢ ᱮᱫᱟ᱾ ᱯᱨᱚᱵᱷᱩ ᱡᱤᱥᱩ ᱢᱟᱹᱥᱤ ᱢᱤᱫᱴᱮᱡ ᱨᱮᱸᱜᱮᱡ ᱨᱟᱺᱰᱤ ᱢᱟᱹᱭᱡᱤᱣᱟᱜ ᱫᱟᱱ ᱵᱟᱠᱷᱨᱟ ᱛᱮ ᱪᱮᱫ ᱮ ᱨᱚᱲ ᱟᱠᱟᱫᱟ? ᱢᱟᱨᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 12 ᱦᱟᱹᱴᱤᱧ ᱨᱮᱱᱟᱝ 41 ᱠᱟᱹᱞᱤ ᱠᱷᱚᱱ 44 ᱠᱟᱹᱞᱤ ᱨᱮ ᱱᱚᱝᱠᱟᱭ ᱢᱮᱱᱮᱫ ᱠᱟᱱᱟ᱾ ᱚᱱᱟ ᱛᱟᱭᱚᱢ ᱡᱤᱥᱩ ᱫᱚ ᱢᱩᱱᱫᱤᱞ ᱨᱮᱭᱟᱜ ᱫᱟᱱ ᱥᱟᱱᱫᱩᱠ ᱯᱷᱮᱰ ᱨᱮ ᱫᱩᱲᱩᱵ ᱠᱟᱛᱮ ᱴᱟᱠᱟ ᱯᱚᱭᱥᱟ ᱮᱢᱚᱜ ᱠᱚᱭ ᱟᱹᱨᱤ ᱵᱟᱹᱸᱫᱤᱭᱮᱫ ᱠᱚ ᱛᱟᱦᱮᱸ ᱠᱟᱱᱟ᱾ ᱟᱨ ᱠᱤᱥᱟᱹᱬ ᱦᱚᱲ ᱠᱚᱫᱚ ᱰᱷᱮᱨ ᱴᱟᱠᱟ ᱯᱚᱭᱥᱟ ᱠᱚ ᱫᱟᱱ ᱠᱮᱫᱟ᱾ ᱟᱨ ᱢᱤᱫᱴᱮᱡ ᱨᱮᱸᱜᱮᱡ ᱨᱟᱺᱰᱤ ᱢᱟᱹᱭᱡᱤᱣ ᱫᱚ ᱦᱮᱡ ᱠᱟᱛᱮ ᱮᱠᱮᱱ ᱵᱟᱨᱭᱟ ᱦᱩᱰᱤᱧ ᱯᱚᱭᱥᱟᱭ ᱫᱟᱱ ᱠᱮᱫᱟ᱾ ᱩᱱᱨᱮ ᱡᱤᱥᱩ ᱫᱚ ᱟᱡ ᱨᱮᱱ ᱪᱮᱞᱟ ᱠᱚ ᱦᱚᱦᱚᱣᱟᱫ ᱠᱚᱛᱮᱭ ᱢᱮᱛᱟᱫ ᱠᱚᱣᱟ, "ᱥᱟᱹᱨᱤᱜᱤᱧ ᱢᱮᱛᱟᱯᱮ ᱠᱟᱱᱟ, ᱱᱩᱭ ᱨᱮᱸᱜᱮᱡ ᱨᱟᱺᱰᱤ ᱢᱟᱹᱭᱡᱤᱣ ᱫᱚ ᱥᱟᱱᱫᱩᱠ ᱨᱮ ᱥᱟᱱᱟᱢ ᱦᱚᱲ ᱠᱷᱚᱱ ᱰᱷᱮᱨ ᱮ ᱫᱟᱱ ᱟᱠᱟᱫᱟ᱾ ᱱᱩᱭ ᱨᱮᱸᱜᱮᱡ ᱨᱟᱺᱰᱤ ᱢᱟᱹᱭᱡᱤᱣ ᱫᱚ ᱥᱟᱱᱟᱢ ᱦᱚᱲ ᱠᱷᱚᱱ ᱵᱟᱹᱲᱛᱤ ᱫᱟᱱ ᱮ ᱮᱢ ᱟᱠᱟᱫᱟ᱾ ᱮᱱᱛᱮ ᱩᱱᱠᱩ ᱦᱚᱲ ᱫᱚ, ᱢᱚᱛᱞᱚᱵ ᱠᱤᱥᱟᱹᱬ ᱦᱚᱲ ᱫᱚ, ᱟᱠᱚᱣᱟᱜ ᱟᱥᱮᱡ ᱛᱟᱥᱮᱡ ᱫᱷᱚᱱ ᱠᱷᱚᱱ ᱠᱚ ᱫᱚᱦᱚ ᱟᱠᱟᱫᱟ, ᱢᱮᱱᱠᱷᱟᱱ ᱱᱩᱭ ᱢᱟᱹᱭᱡᱤᱣ ᱫᱚ ᱟᱡᱟᱜ ᱚᱠᱩᱞᱟᱹᱱᱟᱜ ᱠᱷᱚᱱ ᱠᱟᱹᱣᱰᱤ ᱵᱟᱧᱪᱟᱣ ᱛᱟᱦᱮᱱ ᱞᱟᱹᱜᱤᱫ ᱛᱟᱦᱮᱸ ᱠᱟᱱ ᱛᱟᱭ ᱚᱱᱟ ᱡᱚᱛᱚ ᱜᱮᱭ ᱫᱚᱦᱚ ᱠᱮᱫᱟ᱾ ᱱᱚᱣᱟ ᱠᱟᱛᱷᱟ ᱫᱚ ᱵᱟᱝ ᱠᱟᱱᱟ ᱛᱤᱱᱟᱹᱜ ᱮᱢ ᱮᱢ ᱮᱫᱟ᱾ ᱢᱤᱫᱴᱮᱡ ᱠᱤᱥᱟᱹᱬ ᱦᱚᱲ ᱫᱚ ᱟᱹᱰᱤ ᱰᱷᱮᱨ ᱮ ᱮᱢ ᱟᱠᱟᱫ ᱨᱮᱦᱚᱸ, ᱢᱤᱫᱴᱮᱡ ᱨᱮᱸᱜᱮᱡ ᱦᱚᱲᱟᱜ ᱠᱚᱢ ᱫᱟᱱ ᱠᱷᱚᱱ ᱫᱚ ᱠᱚᱢ ᱜᱮ ᱫᱟᱢ ᱛᱟᱭᱟ᱾ ᱚᱱᱟ ᱤᱭᱟᱹᱛᱮ ᱟᱵᱚ ᱡᱩᱫᱤ ᱵᱚᱱ ᱢᱮᱱ ᱠᱷᱟᱡ ᱡᱮ ᱨᱮᱸᱜᱮᱡ ᱜᱮᱭᱟᱞᱮ ᱟᱞᱮ ᱫᱚ, ᱚᱱᱟ ᱤᱭᱟᱹᱛᱮ ᱵᱟᱞᱮ ᱮᱢ ᱫᱟᱲᱮᱭᱟᱜᱼᱟ ᱫᱟᱱ, ᱜᱤᱨᱡᱟᱹ ᱨᱮ ᱵᱟᱞᱮ ᱮᱢ ᱫᱟᱲᱮᱭᱟᱜᱼᱟ, ᱨᱮᱸᱜᱮᱡ ᱚᱨᱮᱡ ᱠᱚ ᱵᱟᱞᱮ ᱜᱚᱲᱚ ᱫᱟᱲᱮᱭᱟᱠᱚᱣᱟ, ᱱᱚᱣᱟ ᱦᱩᱫᱤᱥ ᱫᱚ ᱛᱤᱦᱤᱧ ᱠᱷᱚᱱ ᱡᱮᱢᱚᱱ ᱵᱚᱱ ᱪᱟᱵᱟ ᱜᱤᱰᱤ ᱠᱟᱜ᱾ ᱛᱤᱦᱤᱧ ᱠᱷᱚᱱ ᱟᱵᱚᱣᱟᱜ ᱢᱚᱱᱮ ᱚᱱᱛᱚᱨ ᱨᱮ ᱨᱮᱸᱜᱮᱡ ᱦᱩᱫᱤᱥ ᱫᱚ ᱡᱮᱢᱚᱱ ᱵᱟᱝ ᱛᱟᱦᱮᱱ, ᱨᱮᱸᱜᱮᱡ ᱜᱤᱭᱟᱹᱧ ᱵᱟᱹᱧ ᱮᱢ ᱫᱟᱲᱮᱭᱟᱜᱼᱟ᱾ ᱵᱟᱝ, ᱮᱢᱚᱜ ᱯᱮ, ᱟᱫᱚ ᱯᱮ ᱮᱢ ᱦᱚᱪᱚᱜᱼᱟ᱾ ᱮᱨ ᱯᱮ, ᱛᱚᱵᱮ ᱟᱹᱱᱤᱡ ᱜᱮᱯᱮ ᱤᱨᱟ᱾ ᱟᱨ ᱯᱩᱱᱟᱜ ᱡᱤᱱᱤᱥ ᱫᱚ ᱢᱮᱱᱫᱟ, ᱟᱢᱟᱜ ᱢᱮᱫ ᱨᱮᱭᱟᱜ ᱡᱚᱵᱽᱨᱟ ᱧᱮᱞ ᱞᱟᱦᱟᱭ ᱢᱮ᱾ ᱟᱢᱟᱜ ᱢᱮᱫ ᱨᱮᱭᱟᱜ ᱡᱚᱵᱽᱨᱟ ᱧᱮᱞ ᱞᱟᱦᱟᱭ ᱢᱮ᱾ ᱱᱚᱣᱟ ᱨᱚᱲ ᱛᱟᱭᱚᱢ ᱯᱨᱚᱵᱷᱩ ᱡᱤᱥᱩ ᱢᱟᱹᱥᱤ ᱫᱚ ᱢᱤᱫᱴᱮᱱ ᱯᱷᱮᱱ ᱠᱟᱛᱷᱟᱭ ᱞᱟᱹᱭᱟᱫ ᱠᱚ ᱛᱟᱦᱮᱸ ᱠᱟᱱᱟ, ᱚᱠᱟ ᱫᱚ ᱞᱩᱠ ᱨᱮᱱᱟᱝ ᱚᱱᱟ 39 ᱠᱟᱹᱞᱤ ᱠᱷᱚᱱ 42 ᱠᱟᱹᱞᱤ ᱫᱷᱟᱹᱵᱤᱡ ᱵᱚᱱ ᱧᱮᱞ ᱟᱠᱟᱫ᱾ ᱚᱸᱰᱮ ᱱᱚᱝᱠᱟᱭ ᱢᱮᱱᱫᱟ, ᱡᱤᱥᱩ ᱫᱚ ᱟᱡ ᱨᱮᱱ ᱪᱮᱞᱟ ᱠᱚ ᱪᱮᱫ ᱟᱠᱚ ᱞᱟᱹᱜᱤᱫ ᱢᱤᱫᱴᱮᱱ ᱯᱷᱮᱱ ᱮ ᱞᱟᱹᱭᱟᱫ ᱠᱚᱣᱟ᱾ ᱢᱤᱫᱴᱮᱱ ᱠᱟᱬᱟ ᱫᱚ ᱪᱮᱫ ᱮᱴᱟᱜ ᱟᱨ ᱢᱤᱫᱴᱮᱱ ᱠᱟᱬᱟᱭ ᱟᱹᱭᱩᱨ ᱫᱟᱲᱮᱭᱟᱭᱟ? ᱚᱱᱠᱟ ᱠᱷᱟᱱ ᱵᱟᱱᱟ ᱦᱚᱲ ᱜᱮ ᱪᱮᱫ ᱜᱟᱰᱞᱟᱜ ᱨᱮ ᱵᱟᱠᱤᱱ ᱠᱷᱟᱸᱡᱚᱜᱼᱟ? ᱟᱨ 41 ᱠᱟᱹᱞᱤ ᱨᱮ ᱢᱮᱱᱫᱟ, ᱚᱸᱰᱮ ᱢᱮᱱᱫᱟ, ᱟᱢ ᱨᱮᱱ ᱵᱚᱭᱦᱟᱣᱟᱜ ᱢᱮᱫ ᱨᱮ ᱢᱮᱱᱟᱜ ᱪᱩᱵᱟᱹᱜ ᱜᱮᱢ ᱵᱮᱸᱜᱮᱫ ᱟᱜ ᱠᱟᱱᱟ, ᱢᱮᱱᱠᱷᱟᱱ ᱟᱢᱟᱜ ᱢᱮᱫ ᱨᱮ ᱢᱮᱱᱟᱜ ᱡᱚᱵᱽᱨᱟ ᱫᱚ ᱵᱟᱢ ᱧᱮᱞ ᱧᱟᱢ ᱮᱫᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱟᱹᱰᱤ ᱟᱭᱢᱟ ᱥᱚᱢᱚᱭ ᱫᱚ ᱮᱴᱟᱜ ᱦᱚᱲᱟᱜ ᱠᱟᱹᱴᱤᱡ ᱠᱟᱹᱴᱤᱡ ᱫᱳᱥ ᱫᱚᱵᱚᱱ ᱧᱮᱞ ᱧᱟᱢ ᱫᱟᱲᱮᱭᱟᱜᱼᱟ, ᱢᱮᱱᱠᱷᱟᱱ ᱟᱯᱱᱟᱨ ᱨᱮ ᱚᱠᱟ ᱫᱳᱥ ᱢᱮᱱᱟᱜᱼᱟ, ᱚᱱᱟ ᱫᱳᱥ ᱫᱚ ᱵᱟᱵᱚᱱ ᱧᱮᱞ ᱧᱟᱢᱟ᱾ ᱟᱨ ᱚᱱᱟ ᱛᱮᱜᱮ 42 ᱠᱟᱹᱞᱤ ᱨᱮ ᱢᱮᱱᱫᱟ, ᱟᱢᱟᱜ ᱢᱮᱫ ᱨᱮᱭᱟᱜ ᱡᱚᱵᱽᱨᱟ ᱵᱟᱢ ᱟᱴᱠᱟᱨᱮᱫ ᱠᱷᱟᱱ, ᱪᱤᱠᱟᱹᱛᱮ ᱟᱢ ᱨᱮᱱ ᱵᱚᱭᱦᱟ ᱫᱚᱢ ᱢᱮᱛᱟᱭᱟ, "ᱚᱠᱚᱨᱭᱟ, ᱟᱢᱟᱜ ᱢᱮᱫ ᱨᱮᱭᱟᱜ ᱪᱩᱵᱟᱹᱜ ᱤᱧ ᱩᱰᱩᱠ ᱞᱮᱛᱟᱢ ᱜᱮ"? ᱮᱴᱟᱜ ᱦᱚᱲᱟᱜ ᱫᱳᱥ ᱧᱮᱞ ᱞᱟᱦᱟᱨᱮ ᱟᱯᱱᱟᱨᱟᱜ ᱫᱳᱥ ᱧᱮᱞ ᱞᱟᱦᱟᱭ ᱢᱮ᱾ ᱦᱚᱲ ᱥᱮᱫ ᱡᱩᱫᱤ ᱢᱤᱫᱴᱮᱱ ᱠᱟᱹᱴᱩᱵ ᱮᱢ ᱩᱫᱩᱜ ᱠᱷᱟᱡ, ᱛᱤᱨᱮ ᱫᱳᱥ ᱵᱚᱱ ᱤᱭᱟᱹ ᱠᱷᱟᱡ, ᱱᱚᱝᱠᱟ ᱠᱟᱹᱴᱩᱵ ᱮᱢ ᱩᱫᱩᱜ ᱠᱷᱟᱡ, ᱦᱮᱸ ᱥᱮ ᱵᱟᱝ? ᱩᱱᱤ ᱠᱟᱹᱴᱩᱵ, ᱮᱴᱟᱜ ᱦᱚᱲ ᱥᱮᱫ ᱢᱤᱫᱴᱮᱡ ᱠᱟᱹᱴᱩᱵ ᱮᱢ ᱩᱫᱩᱜ ᱠᱟᱫᱟ, ᱢᱮᱱᱠᱷᱟᱱ ᱱᱚᱣᱟ ᱟᱞᱚᱢ ᱦᱩᱫᱤᱥᱟ, ᱟᱢ ᱥᱮᱫ ᱱᱚᱣᱟ ᱯᱮᱭᱟ ᱠᱟᱹᱴᱩᱵ ᱦᱚᱸ ᱟᱢ ᱥᱮᱫ ᱦᱚᱸ ᱩᱫᱩᱜ ᱟᱠᱟᱱᱟ᱾ ᱟᱫᱚ ᱚᱱᱟ ᱤᱭᱟᱹᱛᱮ ᱮᱴᱟᱜ ᱦᱚᱲᱟᱜ ᱫᱳᱥ ᱥᱮᱸᱫᱽᱨᱟᱭ ᱠᱷᱚᱱ ᱵᱟᱹᱲᱛᱤ ᱫᱚ ᱟᱵᱚ ᱟᱯᱱᱟᱨᱟᱜ ᱫᱳᱥ ᱡᱮᱢᱚᱱ ᱵᱚᱱ ᱧᱮᱞ᱾ ᱡᱚᱛᱚ ᱦᱚᱲ ᱜᱮᱵᱚᱱ ᱫᱳᱥᱤ ᱜᱮᱭᱟ, ᱡᱚᱛᱚ ᱦᱚᱲ ᱨᱮᱜᱮ ᱡᱟᱦᱟᱱᱟᱜ ᱵᱟᱝ ᱡᱟᱦᱟᱱᱟᱜ ᱠᱚᱢᱡᱩᱨᱤ ᱢᱮᱱᱟᱜ ᱜᱮᱭᱟ᱾ ᱤᱧ ᱡᱩᱫᱤ ᱟᱢᱟᱜ ᱫᱳᱥ ᱤᱧ ᱫᱟᱯᱟᱞ, ᱛᱚᱵᱮ ᱟᱢ ᱦᱚᱸ ᱤᱧᱟᱹᱜ ᱫᱳᱥ ᱮᱢ ᱫᱟᱯᱟᱞᱟ᱾ ᱤᱧ ᱡᱩᱫᱤ ᱟᱢᱟᱜ ᱠᱟᱹᱭ ᱤᱧ ᱤᱠᱟᱹ ᱠᱟᱛᱟᱢ, ᱛᱚᱵᱮ ᱟᱢ ᱦᱚᱸ ᱤᱧᱟᱹᱜ ᱠᱟᱹᱭ ᱮᱢ ᱤᱠᱟᱹ ᱠᱟᱹᱛᱤᱧᱟ᱾ ᱟᱨ ᱱᱚᱝᱠᱟ ᱞᱮᱠᱟᱛᱮ ᱟᱵᱚ ᱛᱟᱞᱟᱨᱮ ᱢᱤᱫᱴᱮᱡ ᱥᱩᱞᱩᱠ ᱥᱚᱢᱟᱡᱽ ᱵᱚᱱ ᱵᱮᱱᱟᱣ ᱨᱟᱠᱟᱵ ᱫᱟᱲᱮᱭᱟᱜᱼᱟ᱾ ᱜᱚᱲᱚ ᱜᱚᱯᱚᱲᱚ, ᱫᱩᱞᱟᱹᱲ ᱫᱩᱯᱩᱞᱟᱹᱲ᱾ ᱟᱵᱚᱨᱮ ᱚᱠᱟ ᱠᱚᱢᱡᱩᱨᱤ ᱢᱮᱱᱟᱜ, ᱚᱱᱟ ᱫᱚ ᱵᱟᱵᱚᱱ ᱵᱮᱸᱜᱮᱫᱟ᱾ ᱟᱵᱚᱨᱮ ᱚᱠᱟ ᱵᱷᱟᱹᱞᱟᱹᱭ, ᱵᱷᱟᱜᱮᱭᱟᱜ ᱢᱮᱱᱟᱜ, ᱚᱱᱟ ᱡᱮᱢᱚᱱ ᱵᱚᱱ ᱵᱮᱸᱜᱮᱫᱟ᱾ ᱟᱢᱟᱜ ᱫᱳᱥ ᱯᱟᱹᱦᱤᱞᱮᱢ ᱧᱮᱞ ᱞᱟᱦᱟ ᱞᱮᱠᱷᱟᱱ, ᱮᱴᱟᱜ ᱦᱚᱲ ᱞᱟᱹᱜᱤᱫ ᱦᱚᱸ ᱢᱤᱫᱴᱮᱡ ᱫᱟᱭᱟ ᱡᱟᱱᱟᱢ ᱟᱢᱟ᱾ ᱮᱱᱛᱮ ᱟᱢ ᱡᱩᱫᱤ ᱟᱢᱟᱜ ᱡᱤᱵᱚᱱ ᱨᱮ ᱡᱩᱫᱤᱢ ᱫᱳᱥᱮᱢ ᱧᱮᱞ ᱧᱟᱢ, ᱛᱚᱵᱮ ᱟᱹᱱᱤᱡ ᱜᱮ ᱮᱴᱟᱜ ᱦᱚᱲᱟᱜ ᱫᱳᱥ ᱦᱚᱸ, ᱮᱴᱟᱜ ᱦᱚᱲ ᱠᱚ ᱫᱳᱥ ᱞᱮᱠᱷᱟᱱ ᱨᱮᱦᱚᱸ ᱩᱱᱠᱩᱢ ᱫᱟᱭᱟ ᱫᱟᱲᱮᱭᱟᱠᱚᱣᱟ᱾ ᱟᱫᱚ ᱱᱚᱰᱮ ᱛᱮᱦᱮᱧ ᱯᱩᱱᱭᱟ ᱡᱤᱱᱤᱥ ᱵᱚᱱ ᱪᱮᱫ ᱠᱮᱫᱟ᱾ ᱡᱚᱛᱚ ᱠᱷᱚᱱ ᱯᱟᱹᱦᱤᱞ ᱡᱮᱱᱚ ᱫᱳᱥ ᱫᱟᱯᱟᱞ ᱯᱮ, ᱟᱹᱰᱤ ᱡᱟᱹᱨᱩᱲ ᱜᱮᱭᱟ᱾ ᱥᱚᱢᱟᱡᱽ ᱨᱮ ᱡᱩᱫᱤ ᱥᱩᱞᱩᱠ ᱛᱮ ᱛᱟᱦᱮᱱ ᱵᱚᱱ ᱢᱮᱱᱟ, ᱫᱳᱥ ᱫᱟᱯᱟᱞ ᱦᱩᱭᱩᱜᱼᱟ᱾ ᱫᱚᱥᱟᱨ, ᱢᱤᱫᱴᱮᱱ ᱦᱚᱲ ᱡᱩᱫᱤ ᱫᱳᱥ ᱠᱮᱫ, ᱛᱚᱵᱮ ᱩᱱᱤᱭᱟᱜ ᱠᱟᱹᱭ ᱤᱠᱟᱹ ᱠᱟᱛᱟᱭ ᱢᱮ, ᱠᱟᱹᱭ ᱤᱠᱟᱹ ᱠᱟᱛᱟᱭ ᱢᱮ᱾ ᱛᱮᱥᱟᱨᱟᱜ ᱡᱤᱱᱤᱥ, ᱮᱢᱚᱜ ᱠᱚ ᱦᱩᱭᱩᱜ ᱯᱮ, ᱮᱢᱚᱜ ᱠᱚ ᱦᱩᱭᱩᱜ ᱯᱮ, ᱮᱢᱚᱜ ᱠᱚ ᱡᱮᱢᱚᱱ ᱵᱚᱱ ᱦᱩᱭᱩᱜ, ᱜᱚᱲᱚ ᱜᱚᱯᱚᱲᱚ᱾ ᱮᱢᱚᱜ ᱵᱮᱜᱚᱨ ᱛᱮᱫᱚ ᱵᱟᱵᱚᱱ ᱜᱚᱲᱚ ᱜᱚᱯᱚᱲᱚ ᱫᱟᱲᱮᱭᱟᱜᱼᱟ᱾ ᱟᱨ ᱱᱚᱰᱮ ᱮᱢᱚᱜ ᱨᱮᱱᱟᱜ ᱢᱟᱱᱮ ᱫᱚ ᱠᱟᱱᱟ ᱫᱷᱚᱱ, ᱟᱵᱚᱣᱟᱜ ᱫᱷᱚᱱ ᱠᱚ ᱡᱮᱢᱚᱱ ᱵᱚᱱ ᱮᱢᱚᱜ, ᱥᱮ ᱟᱵᱚᱣᱟᱜ ᱟᱭᱢᱟ ᱨᱚᱠᱚᱢᱟᱜ ᱜᱚᱲᱚ, ᱡᱟᱦᱟᱸ ᱞᱮᱠᱟ ᱛᱮᱜᱮ ᱵᱚᱱ ᱜᱚᱲᱚ ᱜᱚᱯᱚᱲᱚᱜ, ᱡᱮᱢᱚᱱ ᱵᱚᱱ ᱮᱢᱚᱜ ᱵᱚᱱ ᱪᱮᱫ᱾ ᱟᱨ ᱯᱩᱱᱟᱜ ᱡᱤᱱᱤᱥ ᱵᱚᱱ ᱪᱮᱫ ᱠᱮᱫᱟ, ᱟᱢᱟᱜ ᱢᱮᱫ ᱨᱮᱭᱟᱜ ᱡᱚᱵᱽᱨᱟ ᱧᱮᱞ ᱞᱟᱦᱟᱭ ᱢᱮ᱾ ᱛᱚᱵᱮ ᱱᱚᱰᱮ ᱟᱹᱰᱤ ᱛᱮᱫ ᱟᱹᱰᱤ ᱟᱞᱜᱟ ᱛᱮ ᱯᱨᱚᱵᱷᱩ ᱡᱤᱥᱩ ᱢᱟᱹᱥᱤ ᱱᱚᱣᱟ ᱪᱮᱫ ᱟᱵᱚᱱ ᱠᱟᱱᱟ ᱡᱮ ᱪᱮᱫ ᱞᱮᱠᱟᱛᱮ ᱟᱵᱚ ᱫᱚ ᱢᱤᱫᱴᱮᱡ ᱥᱩᱞᱩᱠ ᱥᱚᱢᱟᱡᱽ ᱵᱚᱱ ᱵᱮᱱᱟᱣ ᱫᱟᱲᱮᱭᱟᱜᱼᱟ᱾ ᱪᱮᱫ ᱞᱮᱠᱟ ᱮᱦᱚᱵ ᱨᱮᱧ ᱢᱮᱱ ᱠᱮᱫ ᱞᱮᱠᱟ, ᱤᱥᱥᱚᱨᱟᱜ ᱱᱤᱭᱚᱢ ᱞᱮᱠᱟᱛᱮ ᱛᱤᱱ ᱫᱷᱟᱹᱵᱤᱡ ᱵᱟᱵᱚᱱ ᱪᱟᱞᱟᱜ, ᱩᱱ ᱫᱷᱟᱹᱵᱤᱡ ᱢᱤᱫᱴᱮᱡ ᱥᱩᱞᱩᱠ ᱥᱚᱢᱟᱡᱽ ᱫᱚ ᱵᱟᱵᱚᱱ ᱵᱮᱱᱟᱣ ᱨᱟᱠᱟᱵ ᱫᱟᱲᱮᱭᱟᱜᱼᱟ᱾ ᱛᱤᱱᱟᱹᱜ ᱵᱮᱥᱩᱞᱩᱠ ᱱᱤᱛᱚᱜ ᱜᱚᱴᱟ ᱫᱷᱟᱹᱨᱛᱤ ᱨᱮ ᱦᱩᱭᱩᱜ ᱠᱟᱱᱟ᱾ ᱛᱮᱦᱮᱧ ᱞᱟᱹᱲᱦᱟᱹᱭ ᱪᱟᱞᱟᱜ ᱠᱟᱱᱟ, ᱨᱩᱥ ᱟᱨ ᱭᱩᱠᱨᱮᱱ ᱛᱟᱞᱟᱨᱮ ᱞᱟᱹᱲᱦᱟᱹᱭ ᱪᱟᱞᱟᱜ ᱠᱟᱱᱟ᱾ ᱟᱨ ᱢᱤᱫᱴᱮᱡ ᱱᱚᱝᱠᱟᱱ ᱥᱛᱷᱤᱛᱤ ᱡᱟᱱᱟᱢ ᱟᱠᱟᱱᱟ ᱡᱮ ᱛᱷᱟᱨᱰ ᱣᱟᱨᱞᱰ ᱣᱟᱨ, ᱛᱮᱥᱟᱨ ᱵᱤᱥᱣᱚ ᱭᱩᱫᱽᱫᱷ ᱨᱮᱱᱟᱝ ᱢᱤᱫᱴᱮᱡ ᱥᱛᱷᱤᱛᱤ ᱡᱟᱱᱟᱢ ᱟᱠᱟᱱᱟ᱾ ᱛᱤᱱᱟᱹᱜ ᱦᱚᱲ ᱠᱚ ᱜᱚᱡᱚᱜ ᱠᱟᱱᱟ, ᱦᱟᱡᱟᱨ ᱦᱟᱡᱟᱨ ᱦᱚᱲ, ᱛᱤᱱᱟᱹᱜ ᱢᱩᱥᱠᱤᱞᱟᱜ ᱨᱮᱠᱚ ᱯᱟᱲᱟᱜ ᱠᱟᱱᱟ᱾ ᱪᱮᱫ ᱠᱟᱨᱚᱱ ᱛᱮ? ᱮᱱᱛᱮ ᱟᱵᱚ ᱫᱚ ᱤᱥᱥᱚᱨᱟᱜ ᱱᱤᱭᱚᱢ ᱞᱮᱠᱟᱛᱮ ᱵᱟᱵᱚᱱ ᱪᱟᱞᱟᱜ ᱠᱟᱱᱟ᱾ ᱱᱚᱣᱟ ᱫᱷᱟᱹᱨᱛᱤ ᱨᱮᱱ ᱦᱚᱲ ᱡᱩᱫᱤ ᱤᱥᱥᱚᱨᱟᱜ ᱱᱤᱭᱚᱢ ᱞᱮᱠᱟᱛᱮ ᱠᱚ ᱪᱟᱞᱟᱜ, ᱱᱚᱣᱟ ᱫᱷᱟᱹᱨᱛᱤ ᱜᱮ ᱥᱮᱨᱢᱟ ᱦᱩᱭ ᱫᱟᱲᱮᱭᱟᱜᱼᱟ᱾ ᱱᱚᱣᱟ ᱫᱚ ᱵᱟᱹᱧ ᱢᱮᱱᱫᱟ ᱡᱮ ᱱᱚᱣᱟ ᱫᱷᱟᱹᱨᱛᱤ ᱨᱮᱜᱮ ᱥᱮᱨᱢᱟ ᱢᱮᱱᱟᱜᱼᱟ᱾ ᱟᱹᱰᱤ ᱩᱛᱟᱹᱨ ᱦᱚᱲ ᱫᱚ ᱱᱚᱣᱟ ᱠᱚ ᱢᱮᱱᱟ, ᱱᱚᱣᱟ ᱫᱷᱟᱹᱨᱛᱤ ᱨᱮᱜᱮ ᱥᱮᱨᱢᱟ, ᱱᱚᱣᱟ ᱫᱷᱟᱹᱨᱛᱤ ᱨᱮᱜᱮ ᱱᱚᱨᱚᱠ᱾ ᱵᱟᱝ, ᱵᱟᱝ, ᱟᱥᱚᱞ ᱥᱮᱨᱢᱟ, ᱟᱥᱚᱞ ᱱᱚᱨᱚᱠ, ᱚᱱᱟ ᱫᱚ ᱦᱤᱡᱩᱜ ᱠᱟᱱᱟ ᱱᱟᱦᱟᱜ᱾ ᱯᱨᱚᱵᱷᱩ ᱡᱤᱥᱩ ᱢᱟᱹᱥᱤ ᱢᱮᱱ ᱠᱟᱫᱟ, ᱢᱤᱫᱴᱮᱡ ᱱᱟᱣᱟ ᱥᱮᱨᱢᱟ ᱟᱨ ᱱᱟᱣᱟ ᱚᱛ ᱤᱧ ᱵᱮᱱᱟᱣᱟ᱾ ᱱᱚᱣᱟ ᱥᱮᱨᱢᱟ ᱟᱨ ᱱᱚᱣᱟ ᱚᱛ ᱫᱚ ᱚᱪᱚᱜᱚᱜᱼᱟ ᱟᱨ ᱱᱟᱣᱟ ᱥᱮᱨᱢᱟ, ᱱᱟᱣᱟ ᱚᱛ ᱦᱤᱡᱩᱜᱼᱟ᱾ ᱢᱮᱱᱠᱷᱟᱱ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱱᱟᱣᱟ ᱥᱮᱨᱢᱟ ᱟᱨ ᱱᱟᱣᱟ ᱚᱛ ᱨᱮ ᱪᱮᱫ ᱞᱮᱠᱟᱱ ᱥᱩᱞᱩᱠ ᱨᱮᱱᱟᱜ ᱡᱤᱵᱚᱱ ᱚᱠᱟ ᱵᱚᱱ ᱵᱤᱛᱟᱹᱣ, ᱚᱱᱟ ᱫᱚ ᱱᱚᱣᱟ ᱫᱷᱟᱹᱨᱛᱤ ᱠᱷᱚᱱ ᱜᱮᱵᱚᱱ ᱮᱦᱚᱵ ᱫᱟᱲᱮᱭᱟᱜᱼᱟ, ᱡᱩᱫᱤ ᱱᱚᱣᱟ ᱠᱚ ᱯᱩᱱᱭᱟ ᱡᱤᱱᱤᱥ ᱚᱠᱟ ᱯᱨᱚᱵᱷᱩ ᱡᱤᱥᱩ ᱢᱟᱹᱥᱤ ᱢᱮᱱ ᱠᱮᱫ, ᱚᱱᱟ ᱡᱩᱫᱤ ᱟᱵᱚ ᱵᱚᱱ ᱪᱮᱠᱟ ᱞᱮᱠᱷᱟᱱ, ᱤᱥᱥᱚᱨᱟᱜ ᱱᱤᱭᱚᱢ ᱞᱮᱠᱟᱛᱮ ᱡᱮᱢᱚᱱ ᱵᱚᱱ ᱪᱟᱞᱟᱜ᱾ ᱛᱚᱵᱮ ᱱᱤᱭᱟᱹ ᱠᱚ ᱫᱤᱱ ᱟᱵᱚ ᱫᱚ ᱞᱩᱠᱟᱜ ᱵᱷᱟᱜᱮ ᱥᱚᱢᱵᱟᱫ ᱠᱷᱚᱱ ᱵᱚᱱ ᱪᱮᱫ ᱮᱫ ᱠᱟᱱᱟ᱾ ᱟᱨ ᱛᱮᱦᱮᱧ ᱠᱷᱚᱱ 2000 ᱵᱚᱪᱷᱚᱨ ᱞᱟᱦᱟ ᱨᱮᱵᱚᱱ ᱪᱟᱞᱟᱣ ᱨᱩᱣᱟᱹᱲᱚᱜ ᱠᱟᱱᱟ, ᱛᱤᱨᱮ ᱯᱨᱚᱵᱷᱩ ᱡᱤᱥᱩ ᱢᱟᱹᱥᱤ ᱟᱵᱚ ᱛᱟᱞᱟᱨᱮᱭ ᱛᱟᱲᱟᱢ ᱞᱮᱫ᱾ ᱟᱨ ᱩᱱᱨᱮ ᱡᱚᱛᱚ ᱠᱷᱚᱱ ᱵᱟᱹᱲᱛᱤ ᱤᱥᱥᱚᱨ ᱟᱵᱚ ᱛᱟᱞᱟ ᱨᱮᱵᱚᱱ ᱟᱴᱠᱟᱨ ᱫᱟᱲᱮᱭᱟᱫᱮ ᱛᱟᱦᱮᱸ ᱠᱟᱱᱟ᱾ ᱟᱨ ᱤᱥᱥᱚᱨᱟᱜ ᱥᱟᱱᱟ ᱵᱚᱱ ᱵᱟᱰᱟᱭ ᱫᱟᱲᱮ ᱠᱟᱫᱟ᱾ ᱛᱮᱦᱮᱧᱟᱜ ᱱᱚᱣᱟ ᱵᱟᱭᱵᱮᱞ ᱥᱴᱟᱰᱤ ᱨᱮ ᱤᱥᱥᱚᱨᱟᱜ ᱥᱟᱱᱟ ᱵᱚᱱ ᱵᱟᱰᱟᱭ ᱠᱮᱫᱟ, ᱡᱮᱢᱚᱱ ᱩᱱᱤᱭᱟᱜ ᱱᱤᱭᱚᱢ ᱞᱮᱠᱟᱛᱮ ᱡᱩᱫᱤ ᱵᱚᱱ ᱪᱟᱞᱟᱣ ᱞᱮᱱᱠᱷᱟᱡ, ᱱᱚᱣᱟ ᱫᱷᱟᱹᱨᱛᱤ ᱨᱮ ᱤᱥᱥᱚᱨᱟᱜ ᱨᱟᱡᱽ ᱵᱚᱱ ᱧᱮᱞ ᱫᱟᱲᱮᱭᱟᱜᱼᱟ, ᱥᱩᱞᱩᱠ ᱵᱚᱱ ᱧᱮᱞ ᱫᱟᱲᱮᱭᱟᱜᱼᱟ᱾ ᱟᱵᱚᱣᱟᱜ ᱥᱟᱱᱛᱟᱞ ᱥᱚᱢᱟᱡᱽ ᱨᱮ ᱥᱩᱞᱩᱠ ᱵᱚᱱ ᱧᱮᱞ ᱫᱟᱲᱮᱭᱟᱜᱼᱟ᱾ ᱢᱤᱫᱴᱮᱡ ᱠᱩᱠᱢᱩ ᱢᱮᱱᱟᱜ ᱛᱟᱵᱚᱱᱟ, ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱤᱧ ᱫᱚ ᱥᱩᱞᱩᱠ ᱥᱚᱵᱫᱚ ᱦᱚᱸ ᱵᱚᱨᱚᱝ ᱤᱧ ᱡᱚᱲᱟᱣᱟ ᱱᱚᱰᱮ᱾ ᱢᱤᱫᱴᱮᱡ ᱥᱟᱹᱫᱷᱤᱱ ᱥᱚᱱᱚᱛ ᱥᱩᱞᱩᱠ ᱥᱟᱱᱛᱟᱞ ᱥᱚᱢᱟᱡᱽ ᱡᱮᱢᱚᱱ ᱵᱚᱱ ᱧᱮᱞ ᱫᱟᱲᱮᱭᱟᱜᱼᱟ᱾ ᱟᱫᱚ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ ᱚᱱᱟ ᱞᱟᱹᱜᱤᱫ ᱛᱮ᱾ ᱟᱥᱚᱜ ᱠᱟᱹᱱᱟᱹᱧ ᱤᱥᱥᱚᱨ ᱵᱟᱵᱟ ᱟᱯᱮᱭᱟᱜ ᱡᱤᱵᱚᱱ ᱥᱚᱸᱜᱮ, ᱟᱵᱚ ᱢᱤᱢᱤᱫ ᱠᱚᱣᱟᱜ ᱡᱤᱵᱚᱱ ᱥᱚᱸᱜᱮ ᱮ ᱜᱟᱞᱢᱟᱨᱟᱣ ᱟᱠᱟᱫᱟ᱾ ᱵᱚᱫᱚᱞᱚᱜ ᱨᱮᱱᱟᱝ ᱡᱟᱹᱨᱩᱲ ᱢᱮᱱᱟᱜ ᱠᱷᱟᱡ, ᱫᱮᱞ ᱵᱚᱱ ᱵᱚᱫᱚᱞᱚᱜᱼᱟ᱾ ᱫᱳᱥ ᱫᱟᱯᱟᱞ ᱨᱮᱱᱟᱝ ᱡᱟᱹᱨᱩᱲ ᱢᱮᱱᱟᱜ, ᱫᱮᱱ ᱵᱚᱱ ᱫᱟᱯᱟᱞᱟ᱾ ᱠᱟᱹᱭ ᱤᱠᱟᱹᱭ ᱨᱮᱱᱟᱝ ᱡᱟᱹᱨᱩᱲ ᱢᱮᱱᱟᱜᱼᱟ, ᱤᱠᱟᱹ ᱠᱟᱛᱟ ᱵᱚᱱ᱾ ᱮᱢᱚᱜ ᱨᱮᱭᱟᱜ ᱡᱟᱹᱨᱩᱲ ᱢᱮᱱᱟᱜᱼᱟ, ᱫᱮᱱ ᱵᱚᱱ ᱮᱢᱚᱜᱼᱟ᱾ ᱟᱨ ᱟᱯᱱᱟᱨᱟᱜ ᱢᱮᱫ ᱨᱮ ᱡᱩᱫᱤ ᱡᱚᱵᱽᱨᱟ ᱢᱮᱱᱟᱜ ᱠᱷᱟᱡ, ᱚᱱᱟ ᱫᱚ ᱡᱮᱢᱚᱱ ᱵᱚᱱ ᱚᱪᱚᱜ ᱜᱤᱰᱤ᱾ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱤᱥᱥᱚᱨ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ᱾ ᱮᱱᱛᱮ ᱟᱢ ᱫᱚ ᱯᱨᱚᱵᱷᱩ ᱟᱢᱟᱜ ᱥᱚᱥᱛᱚᱨ ᱨᱮᱱᱟᱝ ᱠᱟᱛᱷᱟ ᱠᱷᱚᱱᱮᱢ ᱜᱟᱞᱢᱟᱨᱟᱣ ᱟᱠᱟᱫᱟ᱾ ᱥᱟᱹᱨᱤᱜᱮ ᱯᱨᱚᱵᱷᱩ, ᱱᱚᱣᱟ ᱫᱷᱟᱹᱨᱛᱤ ᱨᱮᱱ ᱦᱚᱲ ᱫᱚ ᱯᱟᱥᱮᱡ ᱱᱚᱣᱟ ᱠᱚ ᱠᱟᱛᱷᱟ ᱵᱟᱠᱚ ᱵᱩᱡᱷᱟᱹᱣ ᱫᱟᱲᱮᱭᱟᱜᱼᱟ᱾ ᱫᱷᱟᱹᱨᱛᱤ ᱨᱮᱱ ᱦᱚᱲ ᱫᱚᱠᱚ ᱢᱮᱱ ᱫᱟᱲᱮᱭᱟᱜᱼᱟ, "ईंट का जवाब पत्थर से।" ᱢᱤᱫᱴᱮᱱ ᱦᱚᱲ ᱡᱩᱫᱤ ᱢᱤᱫᱴᱮᱡ ᱢᱮᱫ ᱮ ᱠᱟᱬᱟᱭᱮᱫᱤᱧ ᱠᱟᱱ ᱠᱷᱟᱡ, ᱩᱱᱤᱭᱟᱜ ᱵᱟᱨᱭᱟ ᱢᱮᱫ ᱤᱧ ᱠᱟᱬᱟᱭᱟ᱾ ᱢᱮᱱᱠᱷᱟᱡ ᱯᱨᱚᱵᱷᱩ, ᱟᱢ ᱫᱚ ᱟᱢᱟᱜ ᱥᱮᱨᱢᱟ ᱨᱮᱱᱟᱝ, ᱚᱱᱟ ᱥᱮᱨᱢᱟ ᱨᱟᱡᱽ ᱨᱮᱱᱟᱝ ᱱᱤᱭᱚᱢ ᱠᱚ ᱛᱮᱦᱮᱧᱮᱢ ᱪᱮᱫ ᱟᱠᱟᱣᱟᱫ ᱞᱮᱭᱟ᱾ ᱥᱟᱹᱨᱤᱜᱮ ᱱᱚᱣᱟ ᱫᱷᱟᱹᱨᱛᱤ ᱨᱮ ᱯᱨᱚᱵᱷᱩ, ᱫᱷᱟᱹᱨᱛᱤ ᱨᱮᱱ ᱦᱚᱲ ᱫᱚ ᱫᱷᱟᱹᱨᱛᱤ ᱨᱮᱭᱟᱜ ᱥᱟᱱᱟ ᱞᱮᱠᱟ ᱛᱮᱠᱚ ᱪᱟᱞᱟᱜᱼᱟ, ᱢᱮᱱᱠᱷᱟᱱ ᱟᱞᱮ ᱫᱚ ᱟᱢ ᱨᱮᱱ ᱜᱤᱫᱽᱨᱟᱹ ᱯᱨᱚᱵᱷᱩ, ᱟᱢᱟᱜ ᱥᱮᱨᱢᱟ ᱨᱮᱱᱟᱝ ᱥᱟᱱᱟ ᱞᱮᱠᱟᱛᱮ ᱪᱟᱞᱟᱣ ᱦᱚᱪᱚ ᱞᱮᱢ᱾ ᱱᱤᱡᱚᱨ ᱜᱮᱭᱟᱞᱮ, ᱜᱚᱲᱚ ᱟᱞᱮ ᱢᱮ᱾ ᱟᱢ ᱨᱮᱱ ᱥᱚᱱᱚᱛ ᱡᱤᱣ ᱛᱮ ᱫᱟᱲᱮ ᱦᱚᱪᱚ ᱞᱮᱢ, ᱡᱮᱢᱚᱱ ᱯᱨᱚᱵᱷᱩ ᱢᱤᱫᱴᱮᱱ ᱥᱚᱱᱚᱛ ᱡᱤᱵᱚᱱ ᱞᱮ ᱠᱷᱮᱢᱟᱣ ᱫᱟᱲᱮᱭᱟᱜ, ᱢᱤᱫᱴᱮᱱ ᱥᱩᱞᱩᱠ ᱡᱤᱵᱚᱱ ᱞᱮ ᱟᱹᱜᱩ ᱫᱟᱲᱮᱭᱟᱜ, ᱜᱚᱲᱚ ᱜᱚᱯᱚᱲᱚ ᱟᱞᱮ ᱛᱟᱞᱟᱨᱮ ᱢᱤᱫᱴᱮᱡ ᱫᱩᱞᱟᱹᱲ ᱨᱮᱱᱟᱝ ᱢᱟᱦᱚᱞ ᱡᱮᱢᱚᱱ ᱞᱮ ᱵᱮᱱᱟᱣ ᱫᱟᱲᱮᱭᱟᱜ, ᱜᱚᱲᱚ ᱢᱮᱱᱟᱜ᱾ ᱟᱞᱮᱭᱟᱜ ᱜᱤᱨᱡᱟᱹ ᱠᱚᱢ ᱵᱷᱚᱨᱟᱜᱼᱟ ᱯᱨᱚᱵᱷᱩ, ᱟᱞᱮᱭᱟᱜ ᱥᱚᱢᱟᱡᱽ ᱠᱚᱢ ᱵᱷᱚᱨᱟᱜᱼᱟ ᱯᱨᱚᱵᱷᱩ, ᱟᱞᱮᱭᱟᱜ ᱫᱤᱥᱚᱢ ᱠᱚᱢ ᱵᱷᱚᱨᱟᱜᱼᱟ, ᱜᱚᱲᱚ ᱟᱨ ᱵᱷᱚᱨ ᱟᱞᱮ ᱢᱮ᱾ ᱢᱤᱢᱤᱫ ᱡᱤᱱᱤᱥ ᱨᱮ ᱥᱟᱨᱦᱟᱣᱮᱫ ᱢᱮ ᱠᱟᱱᱟ, ᱥᱟᱨᱦᱟᱣ ᱥᱟᱞᱟᱜ ᱠᱚᱭ ᱟᱠᱟᱫᱟᱞᱮ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱦᱟᱛᱟᱣ᱾ ᱟᱢᱮᱱ᱾ ᱟᱢᱮᱱ᱾ ᱡᱚᱛᱚ ᱠᱚ ᱡᱚᱦᱟᱨ᱾ ᱥᱟᱹᱫᱷᱤᱱ ᱠᱟᱞᱮ ᱢᱮ ᱵᱟᱵᱟ, ᱥᱚᱱᱚᱛ ᱠᱟᱞᱮ, ᱥᱟᱨᱮᱲ ᱛᱟᱞᱮ ᱢᱮ ᱵᱟᱵᱟ ᱥᱟᱱᱛᱟᱞ ᱥᱚᱢᱟᱡᱽ᱾ ᱥᱟᱹᱫᱷᱤᱱ ᱠᱟᱞᱮ ᱢᱮ ᱵᱟᱵᱟ, ᱥᱚᱱᱚᱛ ᱠᱟᱞᱮ, ᱥᱟᱨᱮᱲ ᱛᱟᱞᱮ ᱢᱮ ᱵᱟᱵᱟ ᱥᱟᱱᱛᱟᱞ ᱥᱚᱢᱟᱡᱽ᱾ ᱠᱚᱭ ᱡᱚᱝ ᱠᱟᱱᱟᱞᱮ ᱵᱟᱵᱟ ᱟᱞᱮ ᱡᱚᱛᱚ ᱫᱤᱥᱚᱢ ᱠᱷᱚᱱ, ᱠᱟᱥᱛᱟ ᱢᱚᱱ ᱥᱟᱞᱟᱜ ᱛᱮ ᱟᱞᱮ ᱥᱟᱱᱛᱟᱞ ᱦᱚᱯᱚᱱ, ᱜᱚᱲᱚᱣᱟᱞᱮ ᱢᱮ ᱵᱟᱵᱟ ᱥᱮᱨᱢᱟ ᱨᱟᱡᱽ ᱠᱷᱚᱱ᱾ ᱠᱚᱭ ᱡᱚᱝ ᱠᱟᱱᱟᱞᱮ ᱵᱟᱵᱟ ᱟᱞᱮ ᱡᱚᱛᱚ ᱫᱤᱥᱚᱢ ᱠᱷᱚᱱ, ᱠᱟᱥᱛᱟ ᱢᱚᱱ ᱥᱟᱞᱟᱜ ᱛᱮ ᱟᱞᱮ ᱥᱟᱱᱛᱟᱞ ᱦᱚᱯᱚᱱ, ᱜᱚᱲᱚᱣᱟᱞᱮ ᱢᱮ ᱵᱟᱵᱟ ᱥᱮᱨᱢᱟ ᱨᱟᱡᱽ ᱠᱷᱚᱱ᱾ ᱥᱟᱹᱫᱷᱤᱱ ᱠᱟᱞᱮ ᱢᱮ ᱵᱟᱵᱟ, ᱥᱚᱱᱚᱛ ᱠᱟᱞᱮ, ᱥᱟᱨᱮᱲ ᱛᱟᱞᱮ ᱢᱮ ᱵᱟᱵᱟ ᱥᱟᱱᱛᱟᱞ ᱥᱚᱢᱟᱡᱽ᱾ ᱥᱟᱹᱫᱷᱤᱱ ᱠᱟᱞᱮ ᱢᱮ ᱵᱟᱵᱟ, ᱥᱚᱱᱚᱛ ᱠᱟᱞᱮ, ᱥᱟᱨᱮᱲ ᱛᱟᱞᱮ ᱢᱮ ᱵᱟᱵᱟ ᱥᱟᱱᱛᱟᱞ ᱥᱚᱢᱟᱡᱽ᱾ ᱵᱟᱹᱲᱤᱡ ᱪᱟᱞ ᱪᱚᱞᱚᱱ ᱠᱚ ᱵᱚᱫᱚᱞ ᱛᱟᱞᱮᱢ, ᱥᱚᱱᱚᱛ ᱜᱩᱱ ᱪᱚᱞᱚᱱ ᱠᱚ ᱪᱮᱫ ᱟᱞᱮᱢ, ᱜᱚᱲᱚᱣᱟᱞᱮ ᱢᱮ ᱵᱟᱵᱟ ᱥᱮᱨᱢᱟ ᱨᱟᱡᱽ ᱠᱷᱚᱱ᱾ ᱞᱩᱪᱟᱹ ᱞᱟᱢᱚᱴ ᱡᱚᱛᱚ ᱪᱟᱵᱟᱭ ᱛᱟᱞᱮᱢ, ᱥᱚᱱᱚᱛ